ᱤᱧ ᱨᱮᱱ ᱜᱟᱨᱡᱮᱱ ᱫᱚ ᱤᱧ ᱫᱟᱫᱟ ᱠᱟᱱ ᱜᱮᱭᱟ᱾ ᱟᱪᱪᱷᱟ᱾ ᱤᱧ ᱫᱟᱫᱟ ᱪᱮᱫ ᱮ ᱢᱤᱛᱟᱹᱧᱟ, ᱤᱧ ᱚᱱᱟᱜᱤᱧ ᱠᱟᱹᱢᱤᱭᱟ᱾ ᱟᱪᱪᱷᱟ᱾ ᱤᱧ ᱫᱟᱫᱟᱭ ᱢᱤᱛᱟᱹᱧᱟ, "ᱟᱢ ᱜᱚᱡᱚᱜ ᱢᱮ", ᱛᱚᱧ ᱜᱚᱡᱚᱜᱼᱟ᱾ ᱟᱪᱪᱷᱟ᱾ ᱟᱨ ᱤᱧ ᱫᱟᱫᱟ ᱪᱮᱫ ᱮ ᱢᱮᱱᱟ, ᱚᱱᱟᱧ ᱠᱟᱹᱢᱤᱭᱟ᱾ ᱟᱪᱪᱷᱟ᱾ ᱟᱨ ᱤᱧ ᱫᱟᱫᱟ ᱵᱮᱜᱚᱨ ᱮᱴᱟᱜᱟᱜ ᱫᱚ ᱵᱟᱹᱧ ᱠᱟᱹᱢᱤᱭᱟ᱾ ᱜᱤᱫᱽᱨᱟᱹ ᱥᱠᱩᱞ ᱨᱮᱧ ᱵᱷᱚᱨᱛᱤ ᱞᱮᱫ ᱠᱤᱱᱟᱹ, ᱩᱱᱠᱤᱱ ᱜᱤᱫᱽᱨᱟᱹᱭ ᱟᱹᱛᱠᱤᱨ ᱠᱮᱫ ᱠᱤᱱᱟᱹ᱾ ᱟᱨ ᱱᱤᱛᱚᱜ ᱩᱱᱠᱤᱱ ᱜᱤᱫᱽᱨᱟᱹ ᱫᱚ ᱵᱟᱹᱜᱤ ᱦᱚᱴᱚ ᱠᱤᱱ ᱠᱟᱱᱟ ᱟᱨ ᱮᱴᱟᱜ ᱠᱚᱲᱟ ᱥᱟᱶᱛᱮ ᱮᱥ ᱢᱚᱡᱽ ᱫᱟ᱾ ᱡᱟᱵ ᱜᱤᱧ ᱪᱟᱞᱟᱜᱼᱟ ᱟᱹᱜᱩ, ᱛᱟᱵ ᱜᱮ ᱩᱱᱤ ᱵᱟᱭ ᱦᱤᱡᱩᱜᱼᱟ᱾ ᱛᱚᱵᱮ ᱤᱧ ᱦᱚᱸ ᱱᱟᱥᱮᱭᱟᱜ ᱤᱧ ᱴᱤᱲᱦᱤ ᱢᱤᱲᱦᱤ ᱞᱮᱫ ᱜᱮᱭᱟ᱾ ᱟᱫᱚ ᱱᱚᱣᱟ ᱴᱤᱲᱦᱤ ᱩᱱᱤ ᱠᱚ ᱵᱟᱲᱟᱭ ᱞᱟᱹᱭ ᱤᱫᱤ ᱠᱷᱟᱡ, ᱛᱚ ᱩᱱᱤ ᱫᱚ ᱟᱯᱱᱟᱨᱟᱜ ᱤᱭᱟᱹ ᱠᱷᱩᱵᱤ ᱞᱟᱜᱟᱣ ᱠᱮᱫᱟ᱾ ᱠᱷᱩᱵᱤ ᱞᱟᱜᱟᱣ ᱠᱟᱛᱮ ᱩᱱᱤ ᱫᱚ ᱵᱟᱦᱨᱮ ᱩᱰᱟᱹᱣ ᱮᱱᱟ ᱤᱧ ᱠᱷᱚᱱ ᱞᱟᱦᱟᱨᱮ᱾ ᱤᱥᱠᱮ ᱵᱟᱫ ᱤᱧ ᱛᱟᱭᱚᱢ ᱛᱮ ᱵᱟᱦᱨᱮᱧ ᱩᱰᱟᱹᱣ ᱮᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱤᱧ ᱛᱮᱦᱮᱧᱤᱧ ᱦᱮᱡ ᱟᱠᱟᱱᱟ ᱱᱚᱰᱮ ᱜᱚᱰᱰᱟ ᱡᱮᱞᱟ ᱚᱱᱛᱚᱨᱜᱚᱛ ᱨᱮ, ᱡᱟᱦᱟᱸ ᱫᱚ ᱯᱩᱲᱟᱹᱭᱟ ᱯᱨᱚᱠᱷᱚᱸᱰ ᱦᱩᱭᱩᱜ ᱠᱟᱱᱟ᱾ ᱟᱨ ᱟᱛᱳ ᱫᱚ ᱱᱟᱦᱟᱜ ᱢᱮᱱᱟᱜᱼᱟ ᱯᱚᱨᱥᱟᱹᱛᱤ᱾ ᱟᱫᱚ ᱚᱱᱟ ᱯᱚᱨᱥᱟᱹᱛᱤ ᱨᱮᱜᱮ ᱱᱚᱰᱮ ᱱᱟᱦᱟᱜ ᱡᱟᱦᱟᱸ ᱟᱯᱮ ᱞᱳᱠᱮᱥᱚᱱ ᱯᱮ ᱧᱮᱞ ᱮᱫᱟ, ᱱᱚᱰᱮ ᱫᱚ ᱢᱤᱫᱴᱟᱝ ᱯᱷᱩᱴᱵᱚᱞ ᱢᱚᱭᱫᱟᱱ ᱠᱟᱱᱟ᱾ ᱟᱨ ᱱᱚᱰᱮ ᱜᱮ ᱢᱤᱫ ᱠᱷᱚᱵᱚᱨ ᱵᱮᱱᱟᱣ ᱞᱟᱹᱜᱤᱫ ᱛᱮᱜᱮᱧ ᱦᱮᱡ ᱟᱠᱟᱱᱟ᱾ ᱟᱨ ᱡᱟᱦᱟᱸ ᱠᱷᱚᱵᱚᱨ ᱛᱮᱧ ᱵᱟᱲᱟᱭ ᱠᱟᱫᱟ, ᱱᱚᱰᱮ ᱟᱹᱰᱤ ᱫᱩᱠᱷᱟᱹᱞᱤ ᱠᱟᱛᱷᱟ ᱢᱮᱱᱟᱜᱼᱟ᱾ ᱟᱨ ᱡᱟᱦᱟᱸᱭᱟᱜ ᱫᱩᱠᱷᱟᱹᱞᱤ ᱠᱟᱛᱷᱟ ᱢᱮᱱᱟᱜᱼᱟ, ᱚᱱᱟ ᱱᱚᱰᱮ ᱢᱮᱱᱟᱭᱟ᱾ ᱟᱨ ᱩᱱᱤ ᱵᱚᱭᱦᱟ ᱥᱚᱸᱜᱮ ᱟᱯᱮᱧ ᱧᱟᱯᱟᱢ ᱦᱚᱪᱚ ᱯᱮᱭᱟ᱾ ᱟᱨ ᱧᱟᱯᱟᱢ ᱠᱟᱛᱮ ᱩᱱᱤᱭᱟᱜ ᱪᱮᱫ ᱪᱮᱫ ᱫᱩᱠᱷᱟᱹᱞᱤ ᱢᱮᱱᱟᱜᱼᱟ, ᱚᱱᱟ ᱟᱵᱚ ᱵᱚᱱ ᱵᱟᱰᱟᱭ ᱫᱟᱲᱮᱭᱟᱜᱼᱟ᱾ ᱛᱚ ᱫᱮᱞᱟ ᱟᱵᱚ ᱩᱱᱤ ᱡᱟᱦᱟᱸᱭ ᱵᱚᱭᱦᱟ ᱢᱮᱱᱟᱭᱟ, ᱩᱱᱤ ᱴᱷᱮᱡ ᱠᱷᱚᱡ ᱜᱮ ᱟᱭᱟᱜ ᱪᱮᱫ ᱪᱮᱫ ᱠᱚ ᱠᱟᱛᱷᱟ ᱢᱮᱱᱟᱜᱼᱟ, ᱪᱮᱫ ᱪᱮᱫ ᱠᱚ ᱟᱭᱟᱜ ᱚᱱᱛᱚᱨ ᱢᱚᱱᱮ ᱨᱮᱭᱟᱜ ᱡᱟᱦᱟᱸ ᱫᱩᱠᱷᱟᱹᱞᱤ ᱠᱟᱛᱷᱟ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱛᱚᱵᱮ ᱫᱮᱞᱟ ᱵᱚᱱ ᱧᱟᱯᱟᱢ ᱞᱮᱱ ᱜᱮ ᱩᱱᱤ ᱵᱚᱭᱦᱟ ᱴᱷᱮᱡ᱾ ᱛᱚ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱡᱚᱛᱚ ᱠᱷᱚᱡ ᱢᱟᱲᱟᱝ ᱨᱮ ᱟᱢᱟᱜ ᱩᱯᱨᱩᱢ ᱞᱟᱹᱭ ᱞᱮᱢ, ᱤᱧᱟᱹᱜ ᱩᱯᱨᱩᱢ ᱫᱤᱥᱚᱢ ᱦᱚᱲ ᱥᱟᱢᱟᱝ ᱨᱮ ᱟᱢᱟᱜ ᱩᱯᱨᱩᱢ᱾ ᱤᱧᱟᱹᱜ ᱩᱯᱨᱩᱢ ᱫᱚ ᱠᱟᱱᱟ ᱨᱟᱡᱮᱥ ᱦᱮᱢᱵᱨᱚᱢ᱾ ᱟᱪᱪᱷᱟ᱾ ᱟᱛᱳ ᱛᱟᱞᱮ ᱫᱚ ᱯᱚᱨᱥᱟᱹᱛᱤ, ᱯᱚᱲᱚᱭᱟ ᱯᱨᱚᱠᱷᱚᱸᱰ, ᱜᱚᱰᱰᱟ ᱰᱤᱥᱴᱨᱤᱠᱴ᱾ ᱟᱪᱪᱷᱟ, ᱛᱚ ᱟᱢ ᱫᱚ ᱱᱚᱰᱮ ᱯᱚᱨᱥᱟᱹᱛᱤ ᱟᱛᱳ ᱨᱮᱱᱤᱡ, ᱱᱚᱰᱮᱱᱤᱡ ᱠᱟᱱᱟᱢ᱾ ᱟᱫᱚ ᱛᱮᱦᱮᱧ ᱟᱢ ᱱᱚᱣᱟ ᱤᱧᱮᱢ ᱦᱚᱦᱚᱣᱟᱫᱤᱧ, ᱥᱮ ᱟᱢᱟᱜ ᱡᱟᱦᱟᱸ ᱯᱷᱳᱱ ᱛᱮᱢ ᱞᱟᱹᱭ ᱟᱹᱫᱤᱧᱟ, ᱟᱢᱟᱜ ᱫᱩᱠᱷᱟᱹᱞᱤ ᱠᱟᱛᱷᱟ ᱪᱮᱫ ᱪᱮᱫ ᱠᱚ ᱢᱮᱱᱟᱜᱼᱟ, ᱟᱫᱚ ᱥᱟᱹᱨᱤᱱᱟᱜ ᱜᱮ ᱟᱢᱟᱜ ᱚᱱᱛᱚᱨ ᱨᱮ ᱟᱹᱰᱤ ᱫᱩᱠᱷᱟᱹᱞᱤ ᱠᱟᱛᱷᱟ ᱜᱮ ᱢᱮᱱᱟᱜᱼᱟ? ᱦᱮᱸ, ᱟᱹᱰᱤ ᱫᱩᱠᱷᱟᱹᱞᱤ ᱠᱟᱛᱷᱟ ᱠᱟᱱ ᱜᱮᱭᱟ᱾ ᱟᱹᱞᱤᱧ ᱡᱩᱨᱤᱯᱟᱹᱨᱤ ᱨᱮ ᱱᱚᱝᱠᱟ ᱤᱭᱟᱹ ᱵᱟᱹᱲᱤᱡ ᱡᱟᱱᱟᱢ ᱱᱟ, ᱡᱮᱢᱚᱱ ᱩᱱᱤ ᱫᱚ, ᱩᱱᱤ ᱜᱤᱫᱽᱨᱟᱹ ᱦᱚᱸᱭ ᱩᱱᱤ ᱫᱚᱭ ᱵᱮᱨᱵᱟᱫ ᱠᱮᱫ ᱠᱤᱱᱟᱹ᱾ ᱟᱨ ᱟᱹᱜᱩᱧ ᱪᱟᱞᱟᱜ ᱠᱷᱟᱡ ᱮᱠᱫᱚᱢ ᱚᱸᱰᱮ ᱤᱧ ᱮᱠᱫᱚᱢ ᱩᱞᱴᱟᱹ ᱥᱤᱫᱷᱟᱹ ᱠᱚ ᱢᱤᱛᱟᱹᱧᱟ ᱟᱨ ᱫᱷᱟᱢᱠᱤ ᱠᱚ ᱮᱢᱟᱹᱧᱟ᱾ ᱟᱨ ᱵᱚᱞᱮ ᱤᱧ ᱵᱟᱹᱧ ᱵᱩᱡᱷᱟᱹᱣ ᱡᱚᱝ ᱠᱟᱱ ᱛᱟᱦᱮᱸᱫ, ᱱᱩᱭ ᱵᱚᱞᱮ ᱮᱴᱟᱜ ᱠᱚᱲᱟ ᱥᱟᱶᱛᱮ ᱱᱚᱝᱠᱟᱭᱟ ᱥᱮ ᱦᱟᱱᱠᱟᱭᱟ᱾ ᱵᱟᱨ ᱫᱷᱚᱢᱤᱧ ᱥᱟᱵ ᱠᱮᱫᱮᱭᱟ, ᱟᱨ ᱵᱟᱨ ᱫᱷᱚᱢ ᱨᱮᱦᱚᱸ ᱩᱱᱤ ᱵᱟᱭ ᱩᱯᱛᱨᱩᱧ ᱞᱮᱱᱟ᱾ ᱛᱚ ᱥᱮᱠᱮᱱᱰ, ᱛᱷᱟᱨᱰ ᱫᱷᱟᱣ ᱤᱧ ᱧᱟᱢ ᱠᱮᱫᱮᱭᱟ, ᱚᱱᱟ ᱦᱚᱸ ᱢᱤᱫᱴᱮᱡ ᱠᱚᱲᱟ ᱥᱚᱸᱜᱮ᱾ ᱟᱪᱪᱷᱟ, ᱡᱚᱛᱚ ᱠᱷᱚᱡ ᱱᱚᱰᱮ ᱟᱹᱰᱤ ᱤᱭᱟᱹ ᱠᱟᱛᱷᱟᱢ ᱞᱟᱹᱭ ᱠᱮᱫᱟ, ᱟᱢᱟᱜ ᱫᱩᱠᱷᱟᱹᱞᱤ ᱚᱱᱛᱚᱨ ᱠᱟᱛᱷᱟ᱾ ᱵᱚᱞᱮ ᱡᱟᱦᱟᱸ ᱤᱧ ᱵᱩᱡᱷᱟᱹᱣ ᱠᱮᱭᱟ, ᱚᱱᱟ ᱟᱫᱷᱟᱨ ᱛᱮ, ᱡᱟᱦᱟᱸ ᱫᱚ ᱟᱢ ᱱᱤᱛᱚᱜ ᱟᱢᱟᱜ, ᱚᱠᱟ ᱫᱚ ᱟᱢᱟᱜ ᱡᱤᱱᱫᱜᱤ ᱨᱮᱭᱟᱜ ᱥᱚᱵᱥᱮ ᱵᱟᱹᱲᱤ ᱜᱷᱚᱴᱱᱟ ᱥᱮ ᱟᱹᱰᱤ ᱢᱚᱦᱚᱛᱯᱩᱨᱱ ᱜᱷᱚᱴᱱᱟ ᱥᱮ ᱟᱹᱰᱤ ᱫᱩᱠᱷᱟᱹᱞᱤ ᱠᱟᱛᱷᱟ ᱡᱟᱦᱟᱸᱢ ᱢᱮᱛᱟᱜᱼᱟ᱾ ᱟᱫᱚ ᱚᱱᱠᱟᱱᱟᱜ ᱠᱟᱛᱷᱟ ᱞᱮᱠᱟᱛᱮ ᱟᱢᱟᱜ ᱤᱧ ᱵᱩᱡᱷᱟᱹᱣ ᱠᱮᱫ ᱛᱟᱢᱟ, ᱡᱟᱦᱟᱸ ᱫᱚ ᱟᱵᱮᱱ ᱡᱩᱨᱤᱯᱟᱹᱨᱤ ᱨᱮᱭᱟᱜ, ᱟᱢᱟᱜ ᱥᱚᱝᱥᱟᱨ ᱨᱮᱭᱟᱜ, ᱟᱢᱟᱜ ᱜᱷᱟᱨᱚᱸᱡᱽ ᱨᱮᱭᱟᱜ ᱱᱚᱝᱠᱟᱱᱟᱜ ᱫᱩᱠᱷᱟᱹᱞᱤ ᱠᱟᱛᱷᱟ ᱢᱮᱱᱟᱜ ᱛᱟᱢᱟ, ᱡᱟᱦᱟᱸ ᱟᱢ ᱟᱨᱳᱯᱮᱢ ᱞᱟᱜᱟᱣᱮᱫ ᱠᱟᱱᱟ ᱟᱢᱨᱮᱱ ᱚᱲᱟᱜ ᱦᱚᱲ ᱪᱮᱛᱟᱱ ᱨᱮ᱾ ᱟᱫᱚ ᱡᱚᱛᱚ ᱠᱷᱚᱡ ᱤᱭᱟᱹᱨᱮ, ᱮᱦᱚᱵ ᱨᱮ ᱱᱚᱣᱟ ᱜᱤᱧ ᱠᱩᱞᱤ ᱢᱮᱭᱟ, ᱡᱟᱦᱟᱸ ᱟᱢᱟᱜ ᱞᱟᱹᱭ ᱛᱮᱜᱮ ᱟᱢᱟᱜ ᱟᱹᱰᱤ ᱫᱩᱠᱷᱟᱹᱞᱤ ᱠᱟᱛᱷᱟᱧ ᱵᱩᱡᱷᱟᱹᱣ ᱠᱮᱫᱟ, ᱟᱢᱟᱜ ᱡᱤᱱᱫᱜᱤ ᱨᱮᱭᱟᱜ ᱠᱟᱛᱷᱟ ᱠᱟᱱᱟ, ᱟᱨ ᱜᱤᱫᱟᱹᱨ ᱯᱤᱫᱟᱹᱨ ᱦᱚᱸ ᱡᱟᱦᱟᱸᱢ ᱞᱟᱹᱭ ᱛᱤᱭᱳᱜ ᱠᱮᱫ ᱠᱚᱣᱟ᱾ ᱛᱚ ᱚᱱᱟ ᱦᱤᱥᱟᱹᱵ ᱛᱮ ᱟᱢᱟᱜ ᱡᱟᱦᱟᱸᱭ ᱟᱢᱨᱮᱱ ᱯᱚᱨᱤᱵᱟᱨ ᱠᱟᱱᱟᱭ, ᱡᱟᱦᱟᱸᱭ ᱟᱢᱨᱮᱱ ᱟᱭᱳ ᱦᱚᱲ ᱠᱟᱱᱟᱭ, ᱟᱢ ᱱᱚᱝᱠᱟ ᱡᱟᱦᱟᱸᱧ ᱵᱩᱡᱷᱟᱹᱣ ᱮᱫᱟ ᱟᱹᱰᱤ ᱫᱩᱠᱷᱟᱣ ᱟᱠᱟᱫ ᱢᱮᱭᱟ᱾ ᱟᱫᱚ ᱱᱚᱝᱠᱟᱱᱟᱜ ᱫᱩᱠ ᱟᱢ ᱴᱷᱮᱱ ᱢᱮᱱᱟᱜᱼᱟ, ᱟᱫᱚ ᱟᱢᱨᱮᱱ ᱚᱠᱚᱭ ᱯᱚᱨᱤᱵᱟᱨ ᱠᱟᱱᱟᱭ, ᱩᱱᱤᱭᱟᱜ ᱛᱷᱚᱲᱟ ᱜᱟᱱ ᱩᱯᱨᱩᱢᱮᱢ ᱞᱟᱹᱭ ᱞᱮᱠᱷᱟᱡ ᱥᱟᱱᱟᱢ ᱫᱤᱥᱚᱢ ᱦᱚᱲ ᱠᱚ ᱵᱟᱰᱟᱭ ᱠᱮᱭᱟ ᱡᱮ ᱡᱟᱦᱟᱸᱭ ᱟᱢᱨᱮᱱ ᱯᱚᱨᱤᱵᱟᱨ ᱠᱟᱱᱟᱭ᱾ ᱦᱟᱸᱥᱰᱤᱭᱟᱹ ᱛᱷᱟᱱᱟ ᱚᱱᱛᱚᱨᱜᱚᱛ ᱨᱮ ᱯᱟᱲᱟᱜ ᱠᱟᱱᱟ, ᱫᱩᱢᱠᱟ ᱰᱤᱥᱴᱨᱤᱠᱴ᱾ ᱟᱪᱪᱷᱟ᱾ ᱟᱹᱛᱩ ᱫᱚ ᱠᱟᱱ ᱛᱟᱠᱚᱣᱟ ᱵᱟᱹᱞᱩᱣᱟᱹ ᱛᱤᱛᱨᱤᱭᱟ᱾ ᱟᱪᱪᱷᱟ᱾ ᱟᱨ ᱯᱨᱚᱠᱷᱚᱸᱰ ᱫᱚ ᱦᱩᱭᱩᱜ ᱠᱟᱱᱟ ᱢᱟᱦᱟᱫᱮᱵ ᱜᱟᱲ᱾ ᱟᱪᱪᱷᱟ, ᱟᱨ ᱧᱩᱛᱩᱢ ᱫᱚ ᱪᱮᱫ ᱠᱟᱱ ᱛᱟᱭᱟ ᱦᱟᱸᱜ? ᱧᱩᱛᱩᱢ ᱫᱚ ᱠᱟᱱ ᱛᱟᱭᱟ ᱢᱩᱱᱤ ᱥᱚᱨᱮᱱ᱾ ᱢᱩᱱᱤ ᱥᱚᱨᱮᱱ᱾ ᱢᱩᱱᱤ ᱥᱚᱨᱮᱱ᱾ ᱟᱪᱪᱷᱟ, ᱟᱵᱮᱱ ᱢᱩᱱᱤ ᱥᱚᱨᱮᱱ ᱛᱟᱵᱮᱱᱟᱜ ᱫᱚ ᱟᱵᱮᱱ ᱡᱟᱦᱟᱸ ᱵᱮᱱ ᱥᱟᱹᱜᱟᱹᱭ ᱵᱮᱱ ᱡᱚᱲᱟᱣ ᱞᱮᱫᱟ, ᱡᱟᱦᱟᱸ ᱵᱮᱱ ᱢᱤᱫ ᱴᱷᱮᱡ ᱮᱱᱟ, ᱟᱵᱮᱱ ᱵᱮᱱ ᱡᱩᱨᱤᱯᱟᱹᱨᱤᱭᱮᱱᱟ, ᱛᱚ ᱚᱠᱟ ᱞᱮᱠᱟᱛᱮ ᱱᱟᱦᱟᱜ ᱵᱮᱱ ᱡᱩᱨᱤᱯᱟᱹᱨᱤ ᱠᱟᱱᱟ? ᱟᱹᱞᱤᱧ ᱫᱚ ᱞᱟᱵᱷ ᱥᱴᱳᱨᱤ ᱦᱚᱸ ᱵᱟᱝ ᱠᱟᱱ ᱛᱟᱹᱞᱤᱧᱟ, ᱟᱹᱞᱤᱧ ᱫᱚ ᱧᱮᱞ ᱧᱮᱯᱮᱞ ᱠᱟᱛᱮ ᱜᱮᱞᱤᱧ ᱵᱟᱯᱞᱟ ᱞᱮᱱᱟ᱾ ᱟᱹᱰᱤ ᱥᱩᱠ ᱛᱮᱜᱮᱞᱤᱧ ᱵᱟᱯᱞᱟ ᱠᱟᱛᱮ ᱵᱟᱵᱟᱨ ᱜᱚᱴᱮᱡ ᱞᱤᱧ ᱜᱤᱫᱽᱨᱟᱹ ᱠᱮᱫ ᱠᱚᱣᱟ᱾ ᱜᱤᱫᱽᱨᱟᱹ ᱠᱟᱛᱮ ᱨᱮ ᱛᱷᱚᱲᱟ ᱵᱤᱪ ᱨᱮ ᱵᱟᱯᱞᱟ ᱫᱚ ᱱᱟᱦᱟᱜ ᱛᱤᱱᱟᱹᱜ, ᱚᱠᱟ ᱵᱚᱪᱷᱚᱨ ᱨᱮ ᱦᱩᱭ ᱠᱟᱱᱟ? ᱚᱱᱟ ᱦᱩᱭ ᱞᱮᱱᱟ, ᱵᱟᱯᱞᱟ ᱫᱚ ᱦᱩᱭ ᱞᱮᱱᱟ ᱢᱚᱴᱟᱢᱩᱴᱤ 2013 ᱨᱮ᱾ 2013 ᱨᱮ᱾ ᱦᱮᱸ᱾ ᱟᱨ ᱜᱤᱫᱽᱨᱟᱹ ᱱᱟᱦᱟᱜ ᱮᱢ ᱞᱟᱹᱭᱮᱫ ᱠᱤᱱᱟ ᱵᱟᱨᱭᱟ ᱢᱮᱱᱟᱜ ᱠᱤᱱᱟ᱾ ᱟᱪᱪᱷᱟ, ᱜᱤᱫᱽᱨᱟᱹᱣᱟᱜ ᱧᱩᱛᱩᱢ ᱫᱚ ᱦᱟᱸᱜ ᱪᱤᱞᱤ ᱠᱚ? ᱢᱤᱫᱴᱮᱡ ᱫᱚ ᱮᱱᱛᱮ ᱚᱢᱨᱤᱛᱟ ᱠᱚ ᱢᱮᱛᱟᱭᱟ, ᱢᱤᱫᱴᱮᱡ ᱫᱚ ᱨᱤᱛᱣᱤᱠ᱾ ᱨᱤᱛᱣᱤᱠ᱾ ᱦᱮᱸ, ᱨᱤᱛᱣᱤᱠ ᱦᱮᱢᱵᱨᱚᱢ᱾ ᱟᱪᱪᱷᱟ, ᱟᱨ ᱢᱤᱫᱴᱮᱡ ᱫᱚ? ᱚᱢᱨᱤᱛᱟ ᱦᱮᱢᱵᱨᱚᱢ᱾ ᱚᱢᱨᱤᱛᱟ᱾ ᱟᱨ ᱚᱢᱨᱤᱛᱟ ᱫᱚ ᱡᱟᱦᱟᱸ ᱱᱟᱦᱟᱜ ᱠᱩᱲᱤ ᱜᱤᱫᱽᱨᱟᱹᱣᱟᱜ ᱧᱩᱛᱩᱢ ᱞᱮᱠᱟᱧ ᱵᱩᱡᱷᱟᱹᱣ ᱮᱫᱟ, ᱟᱫᱚ ᱠᱩᱲᱤ ᱜᱤᱫᱽᱨᱟᱹ ᱠᱟᱱᱟᱭ ᱵᱟᱝ? ᱦᱮᱸ, ᱠᱩᱲᱤ ᱜᱤᱫᱽᱨᱟᱹ᱾ ᱟᱨ ᱡᱟᱦᱟᱸ ᱟᱨ ᱢᱤᱫᱴᱮᱱ ᱞᱟᱹᱭ ᱠᱮᱫᱮᱭᱟ, ᱪᱤᱞᱤ ᱧᱩᱛᱩᱢ? ᱨᱤᱛᱣᱤᱠ ᱦᱮᱢᱵᱨᱚᱢ᱾ ᱨᱤᱛᱣᱤᱠ ᱦᱮᱢᱵᱨᱚᱢ, ᱩᱱᱤ ᱫᱚ ᱠᱚᱲᱟᱴᱟᱜ᱾ ᱠᱚᱲᱟᱴᱟᱜ ᱠᱟᱱᱟᱭ, ᱟᱪᱪᱷᱟ᱾ ᱟᱫᱚ ᱩᱱᱠᱤᱱᱟᱜ ᱩᱢᱮᱨ ᱛᱤᱱᱟᱹᱜ ᱦᱩᱭᱩᱜ ᱠᱟᱱᱟ? ᱠᱩᱲᱤᱴᱟᱜ ᱫᱚ ᱢᱚᱴᱟᱢᱩᱴᱤ 3 ᱥᱟᱞ ᱜᱟᱱᱮ ᱦᱩᱭᱩᱜ ᱠᱟᱱᱟ, ᱟᱨ ᱠᱚᱲᱟᱴᱟᱜ ᱫᱚ ᱢᱚᱴᱟᱢᱩᱴᱤ 12-13 ᱫᱚᱭ ᱛᱤᱭᱟᱹᱜ ᱠᱮᱫᱟ᱾ ᱟᱪᱪᱷᱟ᱾ ᱦᱮᱸ, 13 ᱜᱟᱱ ᱫᱚᱭ ᱛᱤᱭᱟᱹᱜ ᱠᱮᱫᱟ᱾ ᱦᱮᱸ᱾ ᱟᱪᱪᱷᱟ, ᱡᱟᱦᱟᱸ ᱟᱵᱮᱱ ᱵᱟᱨᱭᱟ ᱱᱤᱛ ᱦᱟᱹᱵᱤᱡ ᱛᱮᱵᱮᱱ ᱜᱤᱫᱽᱨᱟᱹ ᱟᱠᱟᱫ ᱠᱚᱣᱟ, ᱟᱨ ᱛᱮᱦᱮᱧ ᱟᱢ ᱩᱱᱤ ᱪᱮᱛᱟᱱ ᱨᱮ ᱱᱚᱝᱠᱟᱱᱟᱜ ᱟᱨᱳᱯᱮᱢ ᱞᱟᱜᱟᱣᱫᱟ, ᱡᱟᱦᱟᱸ ᱚᱱᱮ ᱠᱚᱲᱟᱣᱟᱜ ᱠᱟᱛᱷᱟᱢ ᱞᱟᱹᱭᱫᱟ, ᱩᱱᱤ ᱥᱟᱶ ᱱᱚᱝᱠᱟ ᱢᱮᱱᱟᱜᱼᱟ, ᱦᱟᱱᱠᱟ ᱢᱮᱱᱟᱭᱟ, ᱟᱫᱚ ᱟᱹᱠᱷᱤᱨ ᱫᱚ ᱟᱵᱮᱱ ᱵᱟᱨᱭᱟ ᱜᱤᱫᱽᱨᱟᱹ ᱠᱟᱛᱮ ᱱᱚᱝᱠᱟ ᱪᱮᱫᱟᱜ ᱦᱩᱭᱩᱜ ᱠᱟᱱᱟ? ᱟᱹᱠᱷᱤᱨ 2013 ᱨᱮ ᱟᱵᱮᱱ ᱢᱤᱫ ᱴᱷᱮᱡ ᱮᱱᱟ ᱵᱮᱱ, ᱟᱨ ᱛᱤᱱᱟᱹᱜ ᱫᱤᱱ ᱠᱷᱚᱡ ᱱᱚᱝᱠᱟᱱᱟᱜ ᱟᱵᱮᱱ ᱛᱟᱞᱟᱨᱮ ᱱᱚᱝᱠᱟᱱᱟᱜ ᱯᱷᱩᱴ ᱯᱟᱭᱫᱟᱭᱮᱱᱟ, ᱱᱚᱝᱠᱟᱱᱟᱜ ᱮᱴᱠᱮᱴᱚᱬᱮ ᱥᱤᱨᱡᱟᱹᱣ ᱮᱱᱟ, ᱡᱟᱦᱟᱸ ᱫᱚ ᱟᱵᱮᱱ ᱵᱟᱨᱭᱟ ᱜᱤᱫᱽᱨᱟᱹ ᱠᱟᱛᱮ ᱦᱚᱸ ᱱᱚᱝᱠᱟ ᱵᱮᱱ ᱟᱹᱞᱤᱧᱟᱜ ᱮᱴᱠᱮᱴᱚᱬᱮ ᱫᱚ ᱱᱚᱝᱠᱟ ᱡᱟᱱᱟᱢ ᱮᱱᱟ, ᱱᱩᱭᱟᱜ ᱪᱟᱞᱤᱧ ᱧᱮᱞ ᱠᱮᱫᱟ, ᱟᱹᱰᱤ ᱡᱩᱫᱟᱹ ᱛᱟᱦᱮᱸ ᱞᱮᱱᱟ᱾ ᱡᱟᱵ ᱜᱤᱧ ᱪᱟᱞᱟᱜᱼᱟ ᱟᱹᱜᱩ, ᱛᱟᱵ ᱜᱮ ᱩᱱᱤ ᱵᱟᱭ ᱦᱤᱡᱩᱜᱼᱟ᱾ ᱛᱚᱵᱮ ᱤᱧ ᱦᱚᱸ ᱱᱟᱥᱮᱭᱟᱜ ᱤᱧ ᱴᱤᱲᱦᱤ ᱢᱤᱲᱦᱤ ᱞᱮᱫ ᱜᱮᱭᱟ᱾ ᱟᱫᱚ ᱱᱚᱣᱟ ᱴᱤᱲᱦᱤ ᱩᱱᱤ ᱠᱚ ᱵᱟᱲᱟᱭ ᱞᱟᱹᱭ ᱤᱫᱤ ᱠᱷᱟᱡ, ᱛᱚ ᱩᱱᱤ ᱫᱚ ᱟᱯᱱᱟᱨᱟᱜ ᱤᱭᱟᱹ ᱠᱷᱩᱵᱤ ᱞᱟᱜᱟᱣ ᱠᱮᱫᱟ᱾ ᱠᱷᱩᱵᱤ ᱞᱟᱜᱟᱣ ᱠᱟᱛᱮ ᱩᱱᱤ ᱫᱚ ᱵᱟᱦᱨᱮ ᱩᱰᱟᱹᱣ ᱮᱱᱟ ᱤᱧ ᱠᱷᱚᱱ ᱞᱟᱦᱟᱨᱮ᱾ ᱤᱥᱠᱮ ᱵᱟᱫ ᱤᱧ ᱛᱟᱭᱚᱢ ᱛᱮ ᱵᱟᱦᱨᱮᱧ ᱩᱰᱟᱹᱣ ᱮᱱᱟ᱾ ᱛᱚ ᱵᱟᱦᱨᱮ ᱨᱮᱜᱮ ᱤᱧ ᱠᱚ ᱞᱟᱹᱭ ᱟᱹᱫᱤᱧᱟ, ᱚᱸᱰᱮᱱ ᱠᱚ ᱦᱚᱲ ᱠᱚ ᱞᱟᱹᱭ ᱟᱹᱫᱤᱧᱟ, ᱢᱮᱛᱟᱭ, "ᱟᱢ ᱵᱟᱹᱦᱩ ᱫᱚᱭ ᱵᱟᱹᱲᱤᱡ ᱪᱟᱵᱟᱭᱮᱱᱟ, ᱱᱩᱭ ᱫᱚ ᱱᱚᱝᱠᱟ ᱱᱚᱝᱠᱟ ᱱᱩᱭ ᱠᱚᱲᱟ ᱥᱟᱶᱛᱮ᱾" ᱟᱪᱪᱷᱟ, ᱛᱤᱱ ᱠᱷᱚᱡ ᱟᱢ ᱵᱟᱹᱦᱩ ᱱᱟᱦᱟᱜ ᱵᱟᱹᱲᱤᱡ ᱟᱠᱟᱱᱟ? ᱟᱫᱚ ᱵᱟᱹᱲᱤᱡ ᱫᱚ ᱚᱠᱟ ᱠᱷᱚᱡ ᱮ ᱵᱟᱹᱲᱤᱡ ᱟᱠᱟᱱᱟ? ᱱᱚᱛᱮ ᱜᱤᱫᱽᱨᱟᱹ ᱦᱩᱭ ᱛᱟᱭᱚᱢ, ᱦᱟᱱᱛᱮ ᱢᱟᱲᱟᱝ ᱫᱚ ᱢᱚᱡᱽ ᱜᱮ ᱛᱟᱦᱮᱸ ᱠᱟᱱᱟ, ᱥᱮ ᱜᱤᱫᱽᱨᱟᱹ ᱛᱟᱭᱚᱢ, ᱥᱮ ᱞᱟᱦᱟ ᱠᱷᱚᱡ ᱦᱚᱸ ᱚᱱᱠᱟ ᱜᱮ ᱩᱱᱤᱭᱟᱜ ᱪᱚᱞᱚᱱ ᱵᱮᱣᱦᱟᱨ ᱫᱚ? ᱞᱟᱦᱟ ᱠᱷᱚᱡ ᱫᱚ ᱢᱚᱡᱽ ᱜᱮ ᱛᱟᱦᱮᱸ ᱠᱟᱱᱟ, ᱡᱟᱵᱠᱤ ᱵᱟᱱᱟᱨ ᱜᱤᱫᱽᱨᱟᱹ ᱠᱤᱱ ᱦᱩᱭᱱᱟ, ᱩᱱ ᱠᱷᱚᱡ ᱜᱮ ᱩᱱᱤᱭᱟᱜ ᱪᱚᱞᱚᱱ ᱫᱚ ᱵᱟᱹᱲᱤᱡ ᱮᱱᱟ᱾ ᱟᱪᱪᱷᱟ᱾ ᱟᱨ ᱜᱤᱫᱽᱨᱟᱹ ᱦᱚᱸ ᱩᱱᱤ ᱰᱮᱡ ᱰᱮᱡ ᱜᱤᱫᱽᱨᱟᱹ, ᱚᱠᱟ ᱫᱚ ᱟᱹᱰᱤ ᱠᱟᱹᱴᱤᱡ ᱜᱤᱫᱽᱨᱟᱹᱭ ᱛᱟᱦᱮᱸ ᱠᱟᱱᱟ, ᱩᱱᱤ ᱮᱠᱫᱚᱢ ᱱᱩᱱᱩ ᱵᱟᱭ ᱵᱟᱹᱜᱤ ᱠᱟᱜ ᱛᱟᱦᱮᱸ, ᱡᱚᱵᱚᱨᱡᱚᱥᱛᱤ ᱱᱩᱱᱩ ᱵᱟᱹᱜᱤ ᱠᱟᱛᱮ ᱱᱩᱭ ᱫᱚ ᱮᱠᱫᱚᱢ ᱠᱚ ᱞᱟᱹᱭ ᱟᱹᱫᱤᱧᱟ ᱱᱚᱝᱠᱟ ᱱᱚᱝᱠᱟ ᱦᱟᱱᱠᱟ ᱱᱟᱝᱠᱟ ᱠᱟᱱᱟ᱾ ᱟᱨ ᱞᱟᱥᱴ ᱨᱮᱧ ᱵᱟᱲᱟᱭ ᱠᱮᱫᱟ ᱵᱚᱞᱮ ᱱᱩᱭ ᱫᱚ ᱠᱟᱢᱟᱨ ᱠᱚᱲᱟ ᱥᱚᱸᱜᱮ ᱢᱮᱱᱟᱭᱟ, ᱟᱨ ᱩᱱᱤ ᱴᱷᱮᱱ ᱵᱚᱞᱚᱜ ᱞᱟᱹᱜᱤᱫ ᱛᱮ ᱤᱧᱮ ᱤᱱᱠᱟᱨ ᱞᱤᱫᱤᱧᱟ᱾ ᱟᱫᱚ ᱚᱸᱰᱮ ᱵᱟᱠᱚ ᱵᱚᱞᱚ ᱦᱚᱪᱚ ᱫᱤᱧ ᱛᱟᱦᱮᱸᱫ᱾ ᱩᱱᱤ ᱫᱚ ᱞᱟᱥᱴ ᱨᱮ ᱟᱨᱦᱚᱸ ᱤᱧ ᱴᱷᱮᱱ ᱦᱮᱡ ᱮᱱᱟ, ᱦᱮᱡ ᱠᱟᱛᱮ ᱢᱚᱡᱽ ᱛᱮᱧ ᱥᱟᱢᱡᱷᱟᱣ ᱠᱮᱫᱮᱭᱟ, ᱵᱟᱭ ᱥᱟᱢᱡᱷᱟᱣ ᱞᱮᱱᱟ᱾ ᱤᱥᱠᱮ ᱵᱟᱫ ᱟᱨᱦᱚᱸ ᱩᱱᱤ ᱫᱚ ᱛᱟᱢᱤᱞᱱᱟᱰᱩᱭ ᱫᱟᱹᱲ ᱠᱮᱫᱟ᱾ ᱤᱥᱠᱮ ᱵᱟᱫ ᱟᱨᱦᱚᱸ ᱚᱱᱛᱮ ᱠᱷᱚᱱ ᱦᱮᱡ ᱠᱟᱛᱮ ᱟᱨᱦᱚᱸ ᱮᱴᱟᱜ ᱠᱚᱲᱟ ᱥᱟᱶᱛᱮ ᱨᱟᱸᱜᱮ ᱦᱟᱛᱤᱧ ᱥᱟᱵ ᱠᱮᱫᱮᱭᱟ ᱯᱚᱲᱮᱭᱟ ᱦᱟᱴ ᱨᱮ᱾ ᱟᱪᱪᱷᱟ, ᱱᱚᱰᱮ ᱦᱟᱸᱜ ᱯᱚᱨ ᱡᱟᱹᱛ ᱡᱟᱦᱟᱸᱢ ᱞᱟᱹᱭ ᱠᱮᱫᱮᱭᱟ ᱠᱟᱢᱟᱨ ᱠᱚᱲᱟ ᱥᱟᱶᱛᱮ, ᱠᱟᱢᱟᱨ ᱠᱚᱲᱟ ᱥᱟᱶᱛᱮ ᱩᱱᱤ ᱢᱮᱱᱟᱭᱟ᱾ ᱟᱫᱚ ᱠᱟᱢᱟᱨ ᱠᱚᱲᱟ ᱥᱟᱶᱛᱮ ᱱᱚᱝᱠᱟᱢ ᱵᱟᱲᱟᱭ ᱛᱤᱭᱟᱹᱜ ᱠᱮᱫᱮᱭᱟ, ᱟᱫᱚ ᱩᱱᱤ ᱠᱟᱢᱟᱨ ᱫᱚᱭ ᱚᱠᱟᱨᱮᱱ ᱠᱟᱱᱟ? ᱩᱱᱤ ᱠᱟᱢᱟᱨ ᱫᱚ ᱟᱠᱚ ᱟᱛᱳ ᱨᱮᱱ ᱠᱟᱱ ᱜᱮᱭᱟ᱾ ᱟᱠᱚ ᱟᱛᱳ ᱨᱮᱱ? ᱦᱮᱸ, ᱡᱟᱦᱟᱸ ᱩᱱᱤᱭᱟᱜ ᱧᱩᱛᱩᱢᱮᱢ ᱵᱟᱲᱟᱭ ᱫᱟᱲᱮᱭᱟᱜᱼᱟ? ᱦᱮᱸ, ᱩᱱᱤᱭᱟᱜ ᱧᱩᱛᱩᱢ ᱫᱚ ᱜᱳᱵᱤᱱᱫᱟ ᱠᱟᱱᱟ᱾ ᱜᱳᱵᱤᱱᱫᱟ? ᱦᱮᱸ᱾ ᱜᱳᱵᱤᱱᱫᱟ ᱢᱟᱹᱲᱟᱹᱭᱟ? ᱦᱮᱸ, ᱢᱟᱹᱲᱟᱹᱭᱟ᱾ ᱟᱪᱪᱷᱟ᱾ ᱟᱫᱚ ᱩᱱᱤ ᱴᱷᱮᱡ ᱠᱟᱹᱨᱤᱵ ᱠᱟᱹᱨᱤᱵ ᱛᱤᱱᱟᱹᱜ ᱫᱤᱱ ᱜᱟᱱᱮ ᱩᱱᱤ ᱥᱚᱸᱜᱮ ᱩᱱᱤ ᱴᱷᱮᱡ ᱢᱚᱴᱟᱢᱩᱴᱤ ᱥᱟᱞ ᱵᱷᱟᱹᱨᱤ ᱞᱮᱠᱟ ᱠᱤᱱ ᱛᱟᱦᱮᱸ ᱠᱟᱱᱟ᱾ ᱥᱟᱞ ᱵᱷᱟᱹᱨᱤ ᱛᱮ ᱞᱮᱠᱟ᱾ ᱥᱟᱞ ᱵᱷᱟᱹᱨᱤ᱾ ᱪᱮᱫᱟᱜ ᱡᱮ ᱤᱧ ᱥᱟᱞ ᱵᱷᱟᱹᱨᱤ ᱠᱮᱨᱟᱞ ᱨᱮᱧ ᱛᱟᱦᱮᱸ ᱠᱟᱱᱟ᱾ ᱟᱪᱪᱷᱟ᱾ ᱟᱨ ᱥᱟᱞ ᱵᱷᱟᱹᱨᱤ ᱞᱮᱠᱟ ᱫᱤᱱ ᱩᱱᱤ ᱠᱤᱱ ᱛᱟᱦᱮᱸ ᱠᱟᱱᱟ᱾ ᱪᱮᱫᱟᱜ ᱡᱮ ᱩᱱᱤ ᱠᱟᱢᱟᱨ ᱠᱚᱲᱟ ᱤᱧ ᱦᱚᱸ ᱢᱮᱥᱮᱧᱡᱟᱨ ᱨᱮ ᱚᱱᱠᱟᱱ ᱚᱱᱠᱟᱱ ᱢᱮᱥᱮᱡᱽ ᱮ ᱢᱮᱥᱮᱡᱽ ᱟᱹᱧ ᱠᱟᱱ ᱛᱟᱦᱮᱸᱜᱼᱟ᱾ ᱵᱚᱞᱮ ᱤᱧ ᱵᱩᱡᱷᱟᱹᱣ ᱠᱮᱫᱟ ᱩᱱ ᱨᱮᱜᱮ᱾ ᱤᱧ ᱵᱩᱡᱷᱟᱹᱣ ᱠᱮᱫ ᱠᱷᱟᱡ ᱤᱧ ᱜᱮ ᱫᱟᱭᱟ ᱠᱟᱛᱮ ᱤᱧ ᱜᱤᱧ ᱨᱚᱯ ᱫᱷᱚᱯ ᱠᱮᱫᱟ᱾ ᱨᱚᱯ ᱫᱷᱚᱯ ᱠᱟᱛᱮ ᱤᱧ ᱢᱮᱱ ᱠᱮᱫᱟ, "ᱴᱷᱤᱠ ᱜᱮᱭᱟ, ᱜᱚᱜᱚ ᱠᱟᱱᱟᱭ, ᱟᱪᱪᱷᱟ, ᱠᱟᱹᱵᱷᱤ ᱡᱤᱱᱫᱜᱤ ᱨᱮ ᱢᱤᱫ ᱫᱷᱚᱢ ᱜᱟᱞᱟᱛ ᱫᱚ ᱦᱩᱭᱩᱜ ᱠᱟᱱ ᱜᱮᱭᱟ", ᱚᱱᱟ ᱦᱚᱸᱧ ᱡᱚᱢ ᱨᱩᱣᱟᱹᱲ ᱞᱮᱫᱟ ᱟᱨᱤᱧ ᱟᱹᱜᱩ ᱨᱩᱣᱟᱹᱲ ᱞᱮᱫᱮᱭᱟ᱾ ᱟᱪᱪᱷᱟ᱾ ᱢᱮᱱᱠᱷᱟᱱ ᱟᱹᱜᱩ ᱨᱩᱣᱟᱹᱲ ᱠᱟᱛᱮ ᱤᱧ ᱢᱮᱛᱟ ᱫᱮᱭᱟ, "ᱫᱮᱞᱟ ᱪᱟᱞᱟᱜ ᱢᱮ ᱥᱮ ᱵᱟᱢ ᱪᱟᱞᱟᱜᱼᱟ?" ᱩᱱᱤ ᱱᱚᱝᱠᱟᱱ ᱠᱟᱛᱷᱟᱭ ᱢᱮᱛᱟ ᱫᱤᱧᱟᱹ, ᱵᱚᱞᱮ, "ᱟᱢ ᱪᱮᱫ ᱢᱮᱱᱟᱜ ᱛᱟᱢᱟ ᱱᱚᱰᱮ, ᱟᱢ ᱱᱚᱰᱮ ᱠᱷᱚᱱ ᱫᱟᱹᱲ ᱧᱚᱜ ᱢᱮ᱾" ᱟᱨ ᱚᱱᱠᱟ ᱚᱱᱠᱟᱛᱮ ᱜᱤᱫᱽᱨᱟᱹ ᱥᱠᱩᱞ ᱨᱮᱧ ᱵᱷᱚᱨᱛᱤ ᱞᱮᱫ ᱠᱤᱱᱟᱹ, ᱩᱱᱠᱤᱱ ᱜᱤᱫᱽᱨᱟᱹᱭ ᱟᱹᱛᱠᱤᱨ ᱠᱮᱫ ᱠᱤᱱᱟᱹ᱾ ᱟᱨ ᱱᱤᱛᱚᱜ ᱩᱱᱠᱤᱱ ᱜᱤᱫᱽᱨᱟᱹ ᱫᱚ ᱵᱟᱹᱜᱤ ᱦᱚᱴᱚ ᱠᱤᱱ ᱠᱟᱱᱟ ᱟᱨ ᱮᱴᱟᱜ ᱠᱚᱲᱟ ᱥᱟᱶᱛᱮ ᱮᱥ ᱢᱚᱡᱽ ᱫᱟ᱾ ᱚᱱᱟ ᱫᱚ ᱨᱟᱸᱜᱮ ᱦᱟᱛᱤᱧ ᱥᱟᱵ ᱟᱠᱟᱫᱮᱭᱟ ᱤᱧ ᱫᱚ᱾ ᱟᱪᱪᱷᱟ, ᱱᱚᱝᱠᱟ ᱡᱟᱦᱟᱸᱢ ᱞᱟᱹᱭ ᱠᱮᱫᱮᱭᱟ ᱢᱤᱫᱴᱮᱱ ᱠᱟᱢᱟᱨ ᱠᱚᱲᱟ, ᱤᱥᱠᱮ ᱵᱟᱫ ᱢᱟᱦᱞᱤ ᱠᱚᱲᱟᱢ ᱞᱟᱹᱭ ᱠᱟᱱᱟ᱾ ᱦᱮᱸ, ᱢᱟᱦᱞᱤ ᱠᱚᱲᱟ, ᱯᱷᱟᱥᱴ ᱨᱮᱫᱚ ᱢᱟᱦᱞᱤ ᱠᱚᱲᱟ ᱥᱟᱶ ᱛᱮᱜᱮ ᱜᱟᱞᱢᱟᱨᱟᱜ ᱠᱟᱱ ᱛᱟᱦᱮᱸᱫ, ᱤᱥᱠᱮ ᱵᱟᱫ ᱞᱟᱥᱴ ᱨᱮᱫᱚ ᱠᱟᱢᱟᱨ ᱠᱚᱲᱟ ᱥᱟᱶᱛᱮ᱾ ᱟᱪᱪᱷᱟ, ᱱᱩᱠᱩ ᱯᱮ ᱜᱚᱴᱮᱡ ᱠᱚᱲᱟᱢ ᱞᱟᱹᱭᱮᱫ ᱠᱚᱣᱟ, ᱠᱚᱲᱟᱢ ᱞᱟᱹᱭᱮᱫ ᱠᱚᱣᱟ᱾ ᱟᱫᱚ ᱱᱩᱠᱩ ᱫᱚ ᱡᱟᱦᱟᱱ, ᱡᱚᱛᱚ ᱯᱟᱹᱨᱤ ᱯᱟᱹᱨᱤ ᱢᱮᱱᱟᱜ ᱠᱚᱣᱟ? ᱞᱟᱦᱟᱛᱮ ᱦᱟᱹᱱᱤ ᱥᱚᱸᱜᱮ ᱛᱟᱦᱮᱸ ᱠᱟᱱᱟ, ᱤᱥᱠᱮ ᱵᱟᱫ ᱩᱱᱤ ᱴᱷᱮᱡ ᱩᱪᱟᱹᱲ ᱠᱟᱛᱮ ᱱᱤᱛᱚᱜ ᱫᱚ ᱱᱟᱹᱭ ᱥᱚᱸᱜᱮ, ᱚᱱᱠᱟ ᱥᱮ ᱡᱚᱛᱚ ᱜᱮ ᱢᱮᱱᱟᱜ ᱠᱚᱣᱟ ᱱᱤᱛ ᱞᱟᱜᱽᱞᱮ? ᱱᱤᱛᱚᱜ ᱫᱚ ᱩᱱᱠᱤᱱ ᱵᱟᱨᱭᱟ ᱫᱚᱠᱤᱱ ᱵᱟᱹᱱᱩᱜ ᱠᱤᱱᱟ᱾ ᱱᱤᱛᱚᱜ ᱱᱩᱭ ᱱᱟᱣᱟᱱᱤᱡ ᱢᱮᱱᱟᱭᱟ, ᱩᱱᱤ ᱫᱚ ᱯᱩᱨᱟᱹ ᱵᱚᱞᱮ ᱩᱱ ᱦᱤᱞᱳᱜ ᱵᱷᱤᱰᱤᱭᱳᱧ ᱵᱮᱱᱟᱣ ᱞᱮᱫ ᱜᱮᱭᱟ, ᱢᱚᱡᱽ ᱛᱮ ᱵᱟᱹᱧ ᱵᱮᱱᱟᱣ ᱡᱚᱥ ᱞᱮᱫᱟ᱾ ᱟᱫᱚ ᱚᱱᱟᱛᱮ ᱚᱱᱟ ᱵᱷᱤᱰᱤᱭᱳ ᱫᱚ ᱱᱤᱛᱚᱜ ᱫᱚ ᱢᱚᱡᱽ ᱛᱮ ᱵᱟᱝ ᱧᱮᱞᱚᱜ ᱛᱮ ᱟᱵᱮᱱ ᱫᱚ ᱵᱟᱹᱧ ᱮᱢ ᱫᱟᱲᱮᱭᱟᱵᱮᱱᱟ᱾ ᱵᱚᱥ, ᱟᱨᱦᱚᱸ ᱮᱴᱟᱜ ᱫᱤᱱ ᱚᱱᱟ ᱵᱷᱤᱰᱤᱭᱳ ᱟᱵᱮᱱ ᱮᱠᱫᱚᱢ ᱠᱚᱢᱯᱩᱨ ᱠᱟᱛᱮᱧ ᱠᱩᱞ ᱟᱵᱮᱱᱟ᱾ ᱟᱨ ᱩᱱᱤ ᱠᱚᱲᱟ ᱫᱚ ᱯᱩᱨᱟᱹ ᱨᱚᱝ ᱜᱤᱧ ᱧᱮᱞ ᱠᱟᱜ ᱛᱟᱭᱟ, ᱟᱨ ᱜᱟᱹᱰᱤ ᱢᱮᱱᱟᱜ ᱛᱟᱭᱟ, ᱚᱱᱟ ᱜᱟᱹᱰᱤ ᱦᱚᱸᱧ ᱵᱟᱲᱟᱭᱟ ᱪᱮᱫ ᱜᱟᱹᱰᱤ ᱠᱟᱱᱟ᱾ ᱵᱚᱥ, ᱠᱷᱟᱴᱚ ᱠᱷᱟᱴᱚ ᱥᱟᱰᱮ ᱠᱟᱱᱟ ᱚᱱᱟ ᱜᱟᱹᱰᱤ, ᱟᱨ ᱤᱧ ᱫᱚ ᱯᱩᱨᱟᱹ ᱨᱟᱸᱜᱮ ᱦᱟᱛᱤᱧ ᱥᱟᱵ ᱞᱮᱫ ᱠᱤᱱᱟ᱾ ᱟᱨ ᱤᱧ ᱧᱮᱞᱛᱮ ᱩᱱᱤ ᱫᱚ, ᱤᱧ ᱵᱟᱹᱦᱩ ᱫᱚ ᱫᱟᱹᱲ ᱠᱮᱫᱟᱭ᱾ ᱟᱪᱪᱷᱟ᱾ ᱟᱨ ᱚᱸᱰᱮ ᱯᱩᱨᱟᱹᱧ ᱮᱜᱮᱨ ᱠᱮᱫᱮᱭᱟ, "ᱨᱟᱺᱰᱤ, ᱨᱟᱺᱰᱤ᱾" ᱟᱨ ᱚᱸᱰᱮ ᱩᱱᱠᱩ ᱫᱤᱠᱩ ᱠᱚ ᱢᱤᱛᱟᱹᱧ ᱠᱟᱱᱟ, "ᱱᱚᱸᱰᱮ ᱵᱚᱞᱚ ᱠᱟᱱᱟ", ᱚᱸᱰᱮ ᱫᱷᱟᱹᱵᱤᱡ ᱤᱧ ᱯᱤᱪᱷᱟ ᱠᱮᱫ ᱠᱤᱱᱟ᱾ ᱩᱱᱤ ᱠᱚᱲᱟᱭ ᱯᱷᱳᱱ ᱟᱫᱮᱭᱟ ᱟᱨ ᱠᱤᱱ ᱩᱲᱟᱹᱣ ᱮᱱᱟ᱾ ᱟᱪᱪᱷᱟ᱾ ᱟᱨ ᱱᱤᱱᱟᱹᱜ ᱫᱷᱟᱹᱵᱤᱡ ᱫᱚ ᱤᱧ ᱫᱚ ᱯᱩᱨᱟᱹᱧ ᱧᱮᱞ ᱠᱟᱜ ᱠᱤᱱᱟ, ᱟᱸᱠᱷᱚ ᱫᱮᱠᱷᱟ ᱦᱟᱞ᱾ ᱟᱪᱪᱷᱟ, ᱱᱚᱜᱼᱚ ᱱᱚᱝᱠᱟ ᱟᱢᱨᱮᱱ ᱟᱭᱳ ᱦᱚᱲ ᱡᱟᱦᱟᱸᱭ ᱟᱢᱨᱮᱱ ᱯᱚᱨᱤᱵᱟᱨ ᱠᱟᱱᱟᱭ, ᱟᱢᱨᱮᱱ ᱡᱟᱦᱟᱸ ᱡᱩᱨᱤ ᱯᱟᱹᱨᱤ ᱠᱟᱱᱟ ᱵᱮᱱ, ᱱᱩᱭᱟᱜ ᱠᱟᱛᱷᱟ ᱱᱚᱜᱼᱚ ᱱᱚᱝᱠᱟᱢ ᱞᱟᱹᱭᱫᱟ, ᱟᱹᱰᱤ ᱫᱩᱠᱷᱟᱹᱞᱤ ᱠᱟᱛᱷᱟ, ᱡᱟᱦᱟᱸ ᱟᱢ ᱢᱮᱫ ᱨᱮ ᱫᱷᱩᱲᱤ ᱮᱨᱟᱢ ᱠᱟᱱᱟ, ᱱᱚᱝᱠᱟᱱᱟᱜ ᱠᱟᱛᱷᱟᱢ ᱞᱟᱹᱭᱫᱟ᱾ ᱟᱫᱚ ᱱᱚᱣᱟ ᱠᱚ ᱠᱟᱛᱷᱟ ᱫᱚ ᱡᱟᱦᱟᱸ ᱨᱮᱱ ᱠᱟᱱᱟᱭ, ᱩᱱᱤ ᱨᱮᱱ ᱡᱟᱦᱟᱸ ᱟᱢᱨᱮᱱ ᱦᱟᱱᱦᱟᱨ ᱦᱚᱧᱦᱟᱨ ᱢᱮᱱᱟᱜ ᱠᱚᱣᱟ, ᱥᱮ ᱪᱤᱞᱤ ᱠᱚ ᱢᱮᱱᱟᱜ ᱠᱚᱣᱟ ᱟᱢᱟᱜ ᱚᱸᱰᱮ ᱩᱱᱤ ᱨᱮᱱ ᱜᱟᱨᱡᱮᱱ ᱞᱮᱠᱟᱛᱮ? ᱟᱫᱚ ᱱᱩᱠᱩ ᱠᱚ ᱠᱟᱛᱷᱟ ᱠᱚ ᱴᱷᱮᱱ ᱱᱚᱣᱟ ᱠᱚ ᱡᱤᱱᱤᱥ ᱵᱟᱢ ᱞᱟᱹᱭ ᱠᱟᱜᱼᱟ ᱥᱮ ᱪᱮᱫ? ᱱᱚᱣᱟ ᱠᱚ ᱡᱤᱱᱤᱥ ᱯᱩᱨᱟᱹ ᱟᱡ ᱜᱚᱜᱚ ᱦᱚᱸ ᱜᱚᱜᱚ ᱵᱟᱹᱲᱤᱡ ᱨᱮ ᱦᱮᱡ ᱞᱮᱱᱟ ᱟᱞᱮ ᱴᱷᱮᱡ᱾ ᱟᱡ ᱜᱚᱜᱚ ᱦᱚᱸ ᱯᱩᱨᱟᱹ ᱞᱮ ᱥᱟᱢᱡᱷᱟᱣ ᱵᱟᱲᱟ ᱠᱮᱫᱮᱭᱟ᱾ ᱩᱱᱤ ᱢᱟ ᱛᱟᱢᱤᱞᱱᱟᱰᱩ ᱨᱮ ᱛᱟᱦᱮᱸ ᱠᱟᱱ᱾ ᱟᱪᱪᱷᱟ᱾ ᱩᱱᱤ ᱦᱚᱸᱞᱮ ᱠᱷᱚᱵᱚᱨ ᱟᱫᱮ ᱛᱟᱦᱮᱸᱫ ᱜᱮᱭᱟ, ᱜᱚᱜᱚᱭ ᱵᱟᱹᱲᱤᱡ ᱮᱱᱟ᱾ ᱟᱡ ᱜᱚᱜᱚ ᱦᱮᱡ ᱮᱱᱟ, ᱢᱚᱡᱽ ᱛᱮᱞᱮ ᱥᱟᱢᱡᱷᱟᱣ ᱠᱮᱫᱮᱭᱟ, ᱢᱮᱛᱟᱭ ᱠᱟᱱᱟᱞᱮ, ᱜᱤᱫᱽᱨᱟᱹ ᱠᱚ ᱵᱟᱹᱲᱤᱡᱚᱜ, ᱵᱚᱞᱮ ᱮᱴᱟᱜ ᱮᱨᱟ ᱫᱚ ᱵᱟᱠᱚ ᱡᱩᱛ ᱠᱚᱣᱟ, ᱢᱟᱞᱮ ᱟᱹᱜᱩ ᱨᱩᱣᱟᱹᱲᱮᱭᱟ᱾ ᱛᱮ ᱤᱧ ᱚᱱᱟ ᱠᱩᱥᱤ ᱛᱮ ᱤᱧ ᱪᱟᱞᱟᱣ ᱞᱮᱱᱟ, ᱢᱮᱱᱠᱷᱟᱱ ᱱᱚᱰᱮ ᱚᱱᱠᱟᱱ ᱡᱟᱵᱟᱵᱮ ᱮᱢᱟᱣᱫᱤᱧᱟ, ᱚᱱᱠᱟᱱ ᱡᱟᱵᱟᱵ ᱤᱧ ᱜᱤᱫᱽᱨᱟᱹᱧ ᱟᱹᱜᱩᱭᱮ ᱛᱟᱦᱮᱸᱫ, ᱩᱱ ᱡᱚᱠᱷᱚᱡ ᱠᱚ ᱤᱧ ᱠᱚ ᱫᱟᱞ ᱠᱤᱫᱤᱧᱟ᱾ ᱟᱪᱪᱷᱟ᱾ ᱫᱟᱞ ᱫᱚ ᱚᱠᱚᱭ ᱫᱟᱞ ᱠᱮᱫ ᱢᱮᱭᱟ? ᱫᱟᱞ ᱠᱤᱱ ᱵᱟᱱᱟᱨ ᱟᱹᱠᱤᱱ ᱮᱸᱜᱟ ᱦᱚᱱ ᱛᱮᱠᱤᱱ ᱫᱟᱞ ᱠᱤᱫᱤᱧᱟ, ᱫᱟᱞ ᱛᱷᱟᱯᱚ ᱠᱤᱫᱤᱧ ᱠᱤᱱ᱾ ᱵᱟᱱᱟᱨ ᱮᱸᱜᱟ ᱦᱚᱱ ᱛᱮ? ᱦᱮᱸ, ᱵᱟᱱᱟᱨ ᱮᱸᱜᱟ ᱦᱚᱱ ᱛᱮᱠᱤᱱ ᱫᱟᱞ ᱛᱷᱟᱯᱚ ᱡᱟᱦᱟᱸᱭ ᱫᱚ ᱟᱢᱨᱮᱱ ᱯᱚᱨᱤᱵᱟᱨ, ᱡᱟᱦᱟᱸ ᱟᱢ ᱵᱟᱹᱦᱩᱭ ᱦᱩᱭᱩᱜ ᱠᱟᱱᱟ, ᱟᱨ ᱟᱢᱨᱮᱱ ᱦᱟᱱᱦᱟᱨ, ᱩᱱᱠᱤᱱ ᱵᱟᱱᱟ ᱦᱚᱲ ᱛᱮ ᱟᱢ ᱠᱤᱱ ᱫᱟᱞ ᱠᱮᱫ ᱢᱮᱭᱟ? ᱫᱟᱞ ᱛᱷᱟᱯᱚ ᱠᱤᱫᱤᱧᱟ᱾ ᱟᱪᱪᱷᱟ᱾ ᱫᱟᱞ ᱛᱷᱟᱯᱚ ᱠᱟᱛᱮ ᱛᱚᱵᱮ ᱤᱧ ᱟᱞᱮ ᱚᱲᱟᱜ ᱨᱮᱱᱤᱧ ᱞᱟᱹᱭᱟᱫ ᱠᱚᱣᱟ᱾ ᱤᱧ ᱨᱮᱱ ᱜᱟᱨᱡᱮᱱ ᱫᱚ ᱤᱧ ᱫᱟᱫᱟ ᱠᱟᱱ ᱜᱮᱭᱟᱭ᱾ ᱟᱪᱪᱷᱟ᱾ ᱤᱧ ᱫᱟᱫᱟ ᱪᱮᱫ ᱮ ᱢᱤᱛᱟᱹᱧᱟ, ᱤᱧ ᱚᱱᱟᱜᱤᱧ ᱠᱟᱹᱢᱤᱭᱟ᱾ ᱟᱪᱪᱷᱟ᱾ ᱤᱧ ᱫᱟᱫᱟᱭ ᱢᱤᱛᱟᱹᱧᱟ, ᱟᱢ ᱜᱚᱡᱚᱜ ᱢᱮ, ᱛᱚᱧ ᱜᱚᱡᱚᱜᱼᱟ᱾ ᱟᱪᱪᱷᱟ᱾ ᱟᱨ ᱤᱧ ᱫᱟᱫᱟ ᱪᱮᱫ ᱮ ᱢᱮᱱᱟ, ᱚᱱᱟᱧ ᱠᱟᱹᱢᱤᱭᱟ᱾ ᱟᱪᱪᱷᱟ᱾ ᱟᱨ ᱤᱧ ᱫᱟᱫᱟ ᱵᱮᱜᱚᱨ ᱮᱴᱟᱜᱟᱜ ᱫᱚ ᱵᱟᱹᱧ ᱠᱟᱹᱢᱤᱭᱟ᱾ ᱤᱧ ᱫᱟᱫᱟ ᱦᱚᱧ ᱢᱮᱛᱟᱫᱮ ᱛᱟᱦᱮᱸᱫ, ᱵᱟᱹᱦᱩ ᱵᱚ ᱟᱹᱜᱩᱭᱮᱭᱟ᱾ ᱤᱧ ᱚᱱᱟ ᱟᱡ ᱮ ᱵᱟᱹᱲᱤᱡ ᱞᱮᱫᱟ, ᱚᱱᱟᱧ ᱡᱚᱢ ᱨᱩᱣᱟᱹᱲ ᱞᱮᱫ ᱜᱮᱭᱟ᱾ ᱢᱮᱱᱠᱷᱟᱱ ᱤᱧ ᱛᱚ ᱛᱟᱢᱟᱥᱟᱧ ᱧᱮᱞ ᱠᱮᱫ ᱛᱮ, ᱤᱧ ᱱᱤᱱᱟᱹᱜ ᱫᱷᱟᱹᱵᱤᱡ ᱵᱚᱞᱮ ᱥᱳᱥᱟᱞ ᱢᱤᱰᱤᱭᱟ ᱫᱷᱟᱹᱵᱤᱡ ᱤᱧ ᱦᱮᱡ ᱮᱱᱟ, ᱵᱟᱠᱷᱟᱡ ᱫᱚ ᱵᱟᱹᱧ ᱦᱮᱡ ᱠᱚᱜᱼᱟ᱾ ᱟᱪᱪᱷᱟ, ᱴᱷᱤᱠ ᱜᱮᱭᱟ᱾ ᱱᱚᱜᱼᱚᱭ ᱱᱟᱦᱟᱜ ᱟᱢᱨᱮᱱ ᱡᱟᱦᱟᱸ ᱱᱩᱭᱟᱜ ᱤᱭᱟᱹᱛᱮᱢ ᱥᱳᱥᱟᱱ ᱠᱟᱱᱟ, ᱡᱟᱦᱟᱸ ᱟᱢᱨᱮᱱ ᱯᱚᱨᱤᱵᱟᱨ ᱤᱭᱟᱹᱛᱮ ᱱᱩᱭ ᱱᱚᱜᱼᱚ ᱱᱚᱝᱠᱟᱭ ᱟᱢ ᱢᱮᱫ ᱨᱮ ᱫᱷᱩᱲᱤ ᱮᱨᱟᱢ ᱠᱟᱱᱟ ᱟᱨ ᱱᱚᱜᱼᱚ ᱱᱚᱝᱠᱟ ᱟᱹᱰᱤ ᱟᱸᱴ ᱟᱢᱮ ᱯᱟᱨᱮᱥᱟᱱ ᱠᱟᱜ ᱢᱮᱭᱟ, ᱡᱟᱦᱟᱸ ᱟᱢᱨᱮᱱ ᱜᱤᱫᱽᱨᱟᱹ ᱛᱟᱦᱮᱱ ᱛᱩᱞᱩᱡ ᱜᱤᱫᱽᱨᱟᱹ ᱦᱚᱸ ᱟᱢᱮᱢ ᱧᱮᱞᱮᱫ ᱠᱤᱱᱟᱹ ᱟᱨ ᱩᱱᱤ ᱫᱚ ᱱᱚᱜᱼᱚ ᱱᱚᱝᱠᱟᱭ ᱮᱥ ᱢᱚᱡᱽ ᱵᱟᱲᱟᱭᱮᱫᱟ, ᱱᱚᱝᱠᱟᱱᱟᱜ ᱠᱟᱛᱷᱟᱢ ᱞᱟᱹᱭᱫᱟ᱾ ᱟᱨᱦᱚᱸ ᱥᱟᱶ ᱥᱟᱶᱛᱮ ᱡᱟᱦᱟᱸ ᱟᱢ ᱱᱟᱹᱭᱦᱟᱹᱨ ᱛᱮᱢ ᱪᱟᱞᱟᱣ ᱞᱮᱱᱟ, ᱱᱟᱹᱭᱦᱟᱹᱨ ᱨᱮᱦᱚᱸ ᱱᱚᱜᱼᱚ ᱱᱚᱝᱠᱟ ᱵᱟᱱᱟᱨ ᱮᱸᱜᱟ ᱦᱚᱱ ᱛᱮ ᱟᱹᱠᱤᱱ ᱠᱤᱱ ᱫᱟᱞ ᱠᱮᱫ ᱢᱮᱭᱟ, ᱱᱚᱝᱠᱟᱱᱟᱜ ᱟᱢ ᱥᱚᱸᱜᱮ ᱜᱷᱚᱴᱚᱱᱟ ᱦᱩᱭᱩᱜ ᱠᱟᱱᱟ᱾ ᱟᱫᱚ ᱱᱚᱣᱟ ᱠᱚ ᱵᱟᱨᱮᱛᱮ ᱡᱟᱦᱟᱸ ᱚᱸᱰᱮ ᱠᱚ ᱞᱮᱠᱷᱟ ᱡᱚᱠᱷᱟ ᱥᱮ ᱢᱟᱹᱡᱷᱤ ᱢᱚᱬᱮ ᱦᱚᱲ ᱢᱮᱱᱟᱜ ᱠᱚᱣᱟ, ᱱᱩᱠᱩ ᱠᱚᱴᱷᱮᱱ ᱱᱚᱣᱟ ᱠᱚ ᱵᱟᱢ ᱞᱟᱹᱭ ᱦᱮᱸ, ᱱᱚᱣᱟ ᱠᱚᱫᱚ ᱚᱸᱰᱮᱱᱤᱡ ᱯᱨᱚᱫᱷᱟᱱᱤᱧ ᱯᱷᱳᱱ ᱟᱫᱮᱭᱟ᱾ ᱟᱪᱪᱷᱟ᱾ ᱢᱮᱛᱟᱭ ᱠᱟᱹᱱᱟᱹᱧ, ᱱᱚᱝᱠᱟ ᱱᱚᱝᱠᱟ ᱵᱚᱞᱮ ᱜᱤᱫᱽᱨᱟᱹ ᱠᱚ ᱟᱹᱜᱩ ᱦᱚᱴᱚ ᱠᱮᱭᱟ, ᱤᱧ ᱫᱚ ᱥᱚᱢᱚᱭ ᱵᱟᱹᱱᱩᱜ ᱛᱤᱧᱟᱹ, ᱤᱧ ᱫᱚᱧ ᱰᱨᱟᱭᱵᱷᱟᱨ ᱦᱚᱲ ᱠᱟᱱᱟ, ᱤᱧ ᱫᱚ ᱜᱟᱹᱰᱤᱧ ᱪᱟᱞᱟᱣ ᱮᱫᱟ, ᱵᱚᱞᱮ ᱠᱚ ᱟᱹᱜᱩ ᱦᱚᱴᱚ ᱠᱮᱭᱟ᱾ ᱛᱚ ᱩᱱᱤ ᱦᱚᱸ ᱚᱱᱠᱟᱱ ᱡᱟᱵᱟᱵᱮ ᱮᱢᱟᱫᱤᱧᱟ᱾ ᱩᱱᱤ ᱢᱮᱛᱟ ᱫᱤᱧᱟ ᱵᱚᱞᱮ, ᱚᱱᱟ ᱫᱚ ᱟᱢᱟᱜ ᱢᱮᱴᱟᱨ ᱠᱟᱱᱟ, ᱟᱢ ᱵᱟᱲᱟᱭᱟ᱾ ᱚᱱᱟᱛᱮ ᱪᱮᱫ ᱤᱧ ᱢᱮᱱᱟ, ᱫᱟᱭᱟ ᱜᱮ ᱤᱧ ᱦᱚᱸᱧ, ᱟᱨᱤᱧ ᱯᱷᱳᱱ ᱦᱚᱸᱧ ᱯᱷᱳᱱᱟᱫ ᱠᱚᱣᱟ ᱵᱚᱞᱮ, ᱜᱤᱫᱽᱨᱟᱹ ᱟᱹᱜᱩ ᱦᱚᱴᱚ ᱠᱟᱠᱚ ᱯᱮ᱾ ᱛᱚ ᱱᱚᱝᱠᱟᱱ ᱡᱟᱵᱟᱵ ᱠᱚ ᱮᱢᱟᱫᱤᱧᱟ ᱵᱚᱞᱮ, ᱠᱚ ᱜᱤᱫᱽᱨᱟᱹᱣᱟᱜ ᱱᱤᱛᱚᱜ ᱪᱮᱫ ᱦᱚᱸ ᱵᱟᱢ ᱵᱮᱱᱟᱣ ᱠᱟᱱᱟ, ᱩᱱᱠᱤᱱ ᱜᱤᱫᱽᱨᱟᱹ ᱵᱮᱱᱟᱣ ᱦᱚᱪᱚ ᱞᱟᱹᱜᱤᱫ ᱵᱟᱠᱚ ᱤᱢᱟᱹᱧ ᱠᱟᱱᱟ ᱚᱠᱚᱭ ᱦᱚᱸ᱾ ᱱᱤᱛᱚᱜ ᱩᱱᱠᱩ ᱠᱚ ᱢᱮᱱᱫᱟ, ᱯᱚᱭᱥᱟ ᱱᱤᱭᱟᱹ ᱪᱮᱫ ᱵᱟᱢ ᱵᱮᱱᱟᱜᱼᱟ᱾ ᱟᱫᱚ ᱟᱵᱮᱱ ᱜᱤᱧ ᱠᱩᱞᱤᱭᱮᱫ ᱵᱮᱱᱟ, ᱡᱮ ᱵᱟᱵᱟ ᱵᱟᱝ ᱠᱷᱟᱡ ᱛᱚ ᱜᱤᱫᱽᱨᱟᱹ ᱫᱚ ᱚᱠᱟ ᱠᱷᱚᱡ ᱵᱮᱱᱟᱜ ᱛᱟᱭᱟ? ᱦᱮᱸ? ᱵᱟᱵᱟ ᱥᱟᱹᱵᱩᱛ ᱫᱚ ᱡᱟᱹᱨᱩᱲ ᱜᱮᱭᱟ ᱛᱷᱚᱨ᱾ ᱱᱤᱛᱚᱜ ᱩᱱᱤ ᱜᱤᱫᱽᱨᱟᱹᱣᱟᱜ ᱡᱟᱱᱟᱢ ᱥᱟᱨᱴᱤᱯᱷᱤᱠᱮᱴ ᱤᱧ ᱩᱰᱩᱠ ᱠᱟᱫᱟ᱾ ᱱᱤᱛᱚᱜ ᱩᱱᱤ ᱜᱤᱫᱽᱨᱟᱹᱧ ᱯᱷᱳᱴᱳ ᱦᱚᱪᱚᱭᱟ, ᱟᱫᱷᱟᱨ ᱤᱧ ᱵᱮᱱᱟᱣ ᱦᱚᱪᱚᱭ ᱛᱟᱭᱟ᱾ ᱚᱠᱟ ᱠᱷᱚᱡ ᱵᱮᱱᱟᱣ ᱦᱚᱪᱚᱭᱟ ᱩᱱᱤ? ᱵᱮᱱᱟᱣ ᱦᱚᱪᱚᱭᱟ, ᱟᱨ ᱵᱮᱱᱟᱣ ᱦᱚᱪᱚᱭ ᱠᱷᱟᱡ ᱵᱟᱝ, ᱤᱧ ᱚᱱᱟ ᱨᱮᱦᱚᱸᱧ ᱛᱮᱭᱟᱨ ᱜᱮᱭᱟ᱾ ᱟᱪᱪᱷᱟ, ᱱᱚᱣᱟ ᱡᱟᱦᱟᱸ ᱟᱢᱮᱢ ᱞᱟᱹᱭ ᱟᱫᱮᱭᱟ, ᱯᱷᱳᱱ ᱟᱫᱮᱭᱟᱢ ᱟᱨ ᱯᱷᱳᱱ ᱠᱟᱛᱮ ᱱᱚᱝᱠᱟᱭ ᱢᱮᱛᱟᱢ ᱠᱟᱱᱟ, ᱟᱫᱚ ᱡᱟᱦᱟᱸ ᱵᱚᱞᱮ ᱚᱸᱰᱮᱱᱤᱡ, ᱡᱟᱦᱟᱸ ᱚᱸᱰᱮᱱ ᱠᱚ ᱦᱚᱲ ᱠᱟᱱᱟ ᱠᱚ, ᱟᱢᱟᱜ ᱱᱟᱹᱭᱦᱟᱹᱨ ᱟᱛᱳ ᱨᱮᱱ, ᱛᱚ ᱱᱚᱝᱠᱟ ᱚᱸᱰᱮᱱᱟᱜ ᱫᱚ ᱱᱚᱝᱠᱟ ᱜᱮ ᱡᱟᱦᱟᱸᱭ ᱱᱚᱝᱠᱟ, ᱡᱟᱦᱟᱸᱭ ᱪᱮᱛᱟᱱ ᱨᱮ ᱱᱚᱝᱠᱟ ᱡᱩᱞᱩᱢ ᱦᱩᱭ ᱞᱮᱱᱠᱷᱟᱱ ᱥᱮ ᱡᱟᱦᱟᱸᱭ ᱱᱚᱝᱠᱟᱱᱟᱜ ᱤᱭᱟᱹ ᱨᱮᱠᱚ ᱯᱟᱲᱟᱣ ᱞᱮᱱᱠᱷᱟᱱ ᱪᱮᱫ ᱩᱱᱠᱩᱣᱟᱜ ᱫᱚ ᱵᱤᱪᱟᱹᱨ ᱫᱚ ᱵᱟᱝ ᱦᱩᱭᱩᱜ ᱠᱟᱱᱟ ᱚᱸᱰᱮ ᱫᱚ, ᱥᱮ ᱪᱮᱫ ᱞᱮᱠᱟ? ᱵᱤᱪᱟᱹᱨ ᱫᱚ ᱦᱩᱭᱩᱜ ᱠᱟᱱ ᱜᱮᱭᱟ᱾ ᱟᱫᱚ ᱩᱱᱠᱩᱣᱟᱜ ᱥᱛᱷᱤᱛᱤ ᱠᱚ ᱧᱮᱞ ᱞᱮᱠᱷᱟᱡ ᱛᱚ ᱩᱱᱠᱩᱣᱟᱜ ᱫᱚ ᱵᱟᱨ ᱵᱟᱨ ᱫᱚ ᱵᱟᱠᱚ ᱵᱤᱪᱟᱹᱨᱟ᱾ ᱦᱚᱲ ᱫᱚ ᱚᱸᱰᱮᱱ ᱠᱚᱫᱚ ᱠᱚ ᱴᱷᱤᱠ ᱜᱮᱭᱟ, ᱢᱮᱱᱠᱷᱟᱱ ᱱᱩᱠᱩᱣᱟᱜ ᱟᱠᱚᱣᱟᱜ ᱪᱟᱞ ᱟᱨ ᱪᱚᱞᱚᱱ ᱛᱮ ᱤᱧ ᱫᱚ ᱱᱚᱣᱟ ᱫᱚ ᱯᱩᱨᱟᱹᱧ ᱧᱮᱞ ᱟᱹᱜᱩ ᱠᱟᱫᱟ᱾ ᱟᱪᱪᱷᱟ, ᱱᱚᱰᱮ ᱱᱟᱦᱟᱜ ᱵᱟᱹᱧ ᱵᱩᱡᱷᱟᱹᱣ ᱛᱟᱢᱟ, ᱵᱟᱨ ᱵᱟᱨ ᱠᱷᱟᱱᱮᱢ ᱢᱮᱱᱫᱟ, ᱵᱟᱨ ᱵᱟᱨ ᱵᱟᱠᱚ ᱵᱤᱪᱟᱹᱨ ᱫᱟ, ᱛᱚ ᱱᱚᱣᱟ ᱵᱟᱠᱷᱨᱟ ᱛᱮ ᱡᱟᱦᱟᱸ ᱢᱤᱫ ᱫᱚᱢ ᱦᱚᱸ ᱵᱤᱪᱟᱹᱨ ᱦᱩᱭ ᱠᱟᱱᱟ ᱥᱮ ᱵᱟᱝ ᱦᱩᱭ ᱠᱟᱱᱟ? ᱵᱟᱝ, ᱵᱤᱪᱟᱹᱨ ᱫᱚ ᱦᱩᱭ ᱠᱟᱱ ᱜᱮᱭᱟ᱾ ᱵᱤᱪᱟᱹᱨ ᱦᱩᱭ ᱠᱟᱱᱟ? ᱱᱚᱣᱟ ᱫᱚ ᱜᱟᱞᱟᱛ ᱵᱟᱹᱧ ᱵᱟᱲᱟᱭᱟ, ᱱᱚᱣᱟ ᱫᱚ ᱵᱤᱪᱟᱹᱨ ᱫᱚ ᱦᱩᱭ ᱠᱟᱱ ᱜᱮᱭᱟ᱾ ᱟᱪᱪᱷᱟ᱾ ᱟᱨ ᱯᱨᱚᱫᱷᱟᱱ ᱦᱚᱸ ᱚᱸᱰᱮ ᱦᱚᱸᱧ ᱞᱟᱹᱭ ᱠᱟᱣᱫᱮ ᱜᱮᱭᱟ᱾ ᱟᱪᱪᱷᱟ᱾ ᱵᱟᱹᱧ ᱞᱟᱹᱭ ᱠᱟᱫᱮᱭᱟ ᱮᱥᱮ ᱵᱟᱛ ᱫᱚ ᱵᱟᱝ ᱠᱟᱱᱟ, ᱪᱮᱫ ᱞᱮᱠᱟ ᱦᱩᱭᱩᱜᱼᱟ, ᱵᱟᱝ ᱞᱮᱠᱟ ᱦᱩᱭᱩᱜᱼᱟ, ᱢᱟ ᱥᱟᱢᱡᱷᱟᱣ ᱠᱚᱵᱮᱱ, ᱜᱤᱫᱽᱨᱟᱹ ᱠᱚ ᱟᱹᱜᱩ ᱦᱚᱴᱚ ᱠᱟᱠᱚᱣᱟ᱾ ᱟᱫᱚ ᱯᱟᱲᱦᱟᱜ ᱠᱟᱱᱟ ᱠᱚ᱾ ᱟᱪᱪᱷᱟ, ᱡᱟᱦᱟᱸ ᱵᱤᱪᱟᱹᱨ ᱦᱩᱭ ᱞᱮᱱᱟ, ᱩᱱ ᱨᱮᱫᱚ ᱵᱤᱪᱟᱹᱨ ᱪᱮᱫ ᱪᱮᱫ ᱠᱚ ᱦᱩᱭ ᱞᱮᱱᱟ? ᱪᱮᱫ ᱪᱮᱫ ᱠᱚ ᱦᱩᱭᱱᱟ, ᱩᱱᱤ ᱢᱮᱱᱫᱟ, "ᱮᱠᱫᱚᱢ ᱵᱟᱹᱧ ᱛᱟᱦᱮᱱᱟ, ᱵᱟᱹᱧ ᱱᱚᱝᱠᱟᱭᱟ, ᱵᱟᱹᱧ ᱦᱟᱱᱠᱟᱭᱟ", ᱮᱠᱫᱚᱢ ᱯᱩᱨᱟᱹ ᱦᱟᱱᱠᱟ ᱠᱤᱫᱤᱧᱟ᱾ ᱚᱱᱟ ᱨᱮᱦᱚᱸ ᱤᱧ ᱫᱩᱠᱤᱧ ᱡᱚᱢ ᱨᱩᱣᱟᱹᱲ ᱞᱮᱫᱟ᱾ ᱵᱟᱝ, ᱵᱟᱝ, ᱡᱟᱦᱟᱸ ᱚᱸᱰᱮᱱ ᱠᱚ ᱦᱚᱲ ᱠᱟᱱᱟ ᱠᱚ, ᱚᱸᱰᱮ ᱢᱚᱬᱮ ᱦᱚᱲ ᱠᱟᱱᱟ ᱠᱚ, ᱩᱱᱠᱩ ᱪᱮᱫ ᱵᱤᱪᱟᱹᱨ ᱠᱚ ᱮᱢᱟᱜ ᱢᱮ ᱛᱟᱦᱮᱱᱟ ᱩᱱ ᱡᱚᱠᱷᱚᱱ? ᱩᱱᱠᱩ ᱵᱤᱪᱟᱹᱨ ᱠᱚ ᱮᱢᱟᱣᱫᱤᱧ ᱛᱟᱦᱮᱸᱫ, ᱢᱤᱛᱟᱹᱧ ᱠᱟᱱᱟ ᱠᱚ, "ᱫᱩ ᱜᱤᱫᱽᱨᱟᱹ ᱫᱚ ᱤᱫᱤ ᱠᱤᱱ ᱢᱮ ᱟᱢ ᱴᱷᱮᱱ᱾" ᱟᱪᱪᱷᱟ᱾ ᱟᱫᱚᱧ ᱟᱹᱜᱩ ᱠᱮᱫ ᱠᱤᱱᱟᱹ, ᱟᱹᱜᱩ ᱠᱟᱛᱮ ᱛᱚ ᱛᱷᱚᱲᱟ ᱫᱤᱱ ᱞᱮ ᱪᱷᱟᱰᱟ ᱪᱷᱟᱰᱤ ᱞᱮᱱᱟ᱾ ᱦᱮᱸ᱾ ᱪᱷᱟᱰᱟ ᱪᱷᱟᱰᱤ ᱮᱱᱟᱞᱮ᱾ ᱟᱨ ᱩᱱᱤ ᱡᱟᱦᱟᱸᱭ ᱜᱤᱫᱽᱨᱟᱹ ᱢᱟᱠᱚ ᱟᱢ ᱠᱚ ᱮᱢᱟᱜ ᱢᱮᱭᱟ, ᱡᱤᱢᱟᱹᱣᱟᱜ ᱢᱮᱭᱟ ᱠᱚ, ᱦᱮᱸ᱾ ᱟᱨ ᱥᱟᱶ ᱥᱟᱶᱛᱮ ᱡᱟᱦᱟᱸ ᱟᱢᱨᱮᱱ ᱯᱚᱨᱤᱵᱟᱨ ᱠᱟᱱᱟᱭ, ᱟᱢᱨᱮᱱ ᱦᱚᱲ ᱠᱟᱱᱟᱭ, ᱩᱱᱤ ᱵᱟᱨᱮ ᱛᱮᱫᱚ ᱪᱮᱫ ᱠᱚ ᱢᱮᱛᱟᱜ ᱢᱮᱭᱟ? ᱩᱱᱤ ᱵᱟᱨᱮ ᱫᱚ ᱪᱮᱫ ᱦᱚᱸ ᱵᱟᱠᱚ ᱢᱮᱛᱟᱫᱤᱧᱟ, ᱤᱧ ᱫᱚ ᱚᱸᱰᱮ ᱢᱮᱱ ᱦᱚᱸ ᱵᱟᱠᱚ ᱢᱮᱛᱟᱫᱤᱧᱟ, ᱪᱮᱫ ᱦᱚᱸ ᱵᱟᱠᱚ ᱢᱮᱛᱟᱫᱤᱧᱟ᱾ ᱵᱚᱞᱮ ᱡᱟᱦᱟᱸ ᱢᱮᱛᱟᱜ ᱢᱮᱭᱟ ᱠᱚ, "ᱱᱩᱭ ᱫᱚ ᱱᱚᱰᱮ ᱜᱮ ᱵᱟᱹᱜᱤᱭᱟᱭ ᱢᱮ, ᱮᱠᱮᱱ ᱜᱤᱫᱽᱨᱟᱹ ᱢᱚᱛᱚ ᱤᱫᱤ ᱠᱚᱢ", ᱥᱮ ᱪᱮᱫ ᱠᱚ ᱢᱮᱛᱟᱜ ᱢᱮᱭᱟ? ᱚᱱᱟ ᱠᱚ ᱢᱮᱛᱟᱫᱤᱧᱟ, "ᱜᱤᱫᱽᱨᱟᱹ ᱫᱚᱠᱤᱱ ᱟᱢ ᱨᱮᱱ ᱠᱟᱱᱟ, ᱤᱫᱤ ᱠᱤᱱ ᱛᱟᱢ᱾" ᱟᱨ ᱱᱩᱭ ᱫᱚ? ᱱᱩᱭ ᱫᱚ ᱫᱚᱢᱮ ᱫᱟᱹᱲ ᱵᱚᱞᱚᱭᱮᱱᱟ ᱵᱷᱤᱛᱨᱤ ᱚᱲᱟᱜ ᱛᱮᱜᱮ᱾ ᱵᱟᱝ ᱫᱚ ᱜᱤᱫᱽᱨᱟᱹᱣᱟᱜ ᱠᱤᱪᱨᱤᱡ ᱮ ᱩᱰᱩᱠ ᱞᱮᱫᱟ, ᱵᱟᱝ ᱫᱚ ᱪᱮᱫ, ᱤᱧ ᱚᱠᱟ ᱠᱤᱪᱨᱤᱡ ᱤᱧ ᱤᱫᱤ ᱠᱟᱜ ᱛᱟᱦᱮᱸᱫ, ᱚᱱᱟ ᱠᱤᱪᱨᱤᱡ ᱛᱮᱜᱮᱧ ᱟᱹᱜᱩ ᱠᱮᱫ ᱠᱤᱱᱟ᱾ ᱱᱤᱛᱚᱜ ᱠᱟᱹᱴᱤᱡ ᱠᱷᱚᱱ ᱤᱧ ᱦᱟᱨᱟ ᱠᱮᱫ ᱠᱤᱱᱟ, ᱱᱤᱛᱚᱜ ᱤᱧ ᱯᱟᱲᱦᱟᱣ ᱦᱚᱪᱚᱭᱮᱫ ᱠᱤᱱ ᱛᱟᱦᱮᱸᱫᱼᱟ᱾ ᱯᱟᱲᱦᱟᱣ ᱦᱚᱪᱚ ᱨᱮ ᱵᱚᱞᱮ ᱟᱡ ᱫᱚ ᱵᱟᱭ ᱛᱟᱦᱮᱸ ᱠᱟᱱᱟ, ᱩᱱᱤ ᱫᱚ ᱛᱟᱢᱤᱞᱱᱟᱰᱩ ᱨᱮ ᱛᱟᱦᱮᱸ ᱠᱟᱱᱟ᱾ ᱟᱡ ᱜᱚᱜᱚᱭ ᱦᱮᱡ ᱞᱮᱱᱟ, ᱩᱱᱤ ᱞᱮ ᱢᱮᱛᱟᱫᱮᱭᱟ ᱟᱡ ᱜᱚᱜᱚᱭ ᱦᱤᱡᱩᱜᱼᱟ, ᱟᱫᱚᱞᱮ ᱟᱹᱜᱩᱭᱮᱭᱟ᱾ ᱟᱞᱮ ᱟᱹᱜᱩ ᱢᱮᱱᱛᱮ ᱞᱮ ᱪᱟᱞᱟᱣ ᱞᱮᱱᱟ, ᱢᱮᱱᱠᱷᱟᱱ ᱚᱸᱰᱮ ᱢᱟ ᱵᱟᱱᱟᱨ ᱮᱸᱜᱟ ᱦᱚᱸ ᱛᱟᱹᱠᱤᱱ ᱛᱷᱟᱯᱟ ᱛᱷᱟᱯᱚ ᱠᱤᱫᱤᱧ, ᱵᱟᱹᱲᱤᱡ ᱵᱟᱹᱲᱤᱡ ᱠᱤᱱ ᱮᱜᱮᱨ ᱠᱤᱫᱤᱧ ᱠᱷᱟᱱ ᱤᱧ ᱦᱟᱛ ᱫᱚ ᱵᱟᱹᱧ ᱞᱟᱜᱟᱣ ᱞᱮᱫᱟ᱾ ᱦᱮᱡ ᱱᱟᱹᱧ, ᱚᱲᱟᱜ ᱨᱮᱱᱤᱧ ᱞᱟᱹᱭᱟᱫ ᱠᱚᱣᱟ᱾ ᱟᱪᱪᱷᱟ, ᱚᱱᱟ ᱟᱫᱷᱟᱨ ᱛᱮ ᱱᱚᱣᱟᱧ ᱵᱩᱡᱷᱟᱹᱣ ᱠᱮᱭᱟ, ᱡᱟᱦᱟᱸ ᱚᱸᱰᱮ ᱟᱢᱮᱢ ᱞᱟᱹᱭ ᱠᱮᱫᱟ, ᱡᱟᱦᱟᱸ ᱫᱚ ᱜᱤᱫᱽᱨᱟᱹ ᱠᱚ ᱡᱤᱢᱟᱹᱣᱟᱜ ᱢᱮᱭᱟ, ᱢᱮᱱᱠᱷᱟᱱ ᱡᱟᱦᱟᱸ ᱟᱢᱨᱮᱱ ᱯᱚᱨᱤᱵᱟᱨ ᱠᱟᱱᱟ, ᱱᱩᱭ ᱵᱟᱠᱚ ᱡᱤᱢᱟᱹᱣᱟᱜ ᱢᱮᱭᱟ᱾ ᱛᱚᱵᱮ ᱡᱟᱦᱟᱸ ᱚᱱᱟ ᱟᱫᱷᱟᱨ ᱛᱮᱧ ᱵᱩᱡᱷᱟᱹᱣ, ᱱᱚᱰᱮ ᱱᱚᱣᱟᱧ ᱵᱩᱡᱷᱟᱹᱣ ᱠᱮᱭᱟ, ᱡᱟᱦᱟᱸ ᱚᱸᱰᱮᱱ ᱠᱚ ᱦᱚᱲ ᱵᱚᱞᱮ ᱥᱟᱹᱦᱤ ᱵᱤᱪᱟᱹᱨ ᱵᱟᱠᱚ ᱮᱢᱟᱣᱟᱜ ᱢᱮᱭᱟ, ᱡᱟᱦᱟᱸ ᱫᱚ ᱟᱢᱨᱮᱱ ᱟᱭᱳ ᱦᱚᱲ ᱵᱚᱞᱮ ᱥᱮ ᱟᱢᱨᱮᱱ ᱵᱟᱹᱦᱩᱣᱟᱜ ᱡᱟᱦᱟᱸᱢ ᱫᱟᱣᱟᱭᱮᱫ ᱠᱟᱱᱟ, ᱵᱚᱞᱮ ᱱᱩᱭ ᱤᱧ ᱵᱟᱹᱦᱩᱭ ᱱᱚᱝᱠᱟᱱ ᱠᱟᱱᱟ ᱥᱮ ᱦᱚᱝᱠᱟᱱ ᱠᱟᱱᱟ, ᱥᱮ ᱟᱵᱮᱱ ᱪᱮᱫ ᱞᱮᱠᱟ ᱵᱮᱱ ᱥᱩᱞᱩᱠᱚᱜᱼᱟ, ᱥᱮ ᱱᱩᱭ ᱵᱟᱹᱜᱤᱭᱮᱢ, ᱥᱮ ᱱᱩᱭ ᱫᱚ ᱟᱢᱟᱜ ᱜᱮ ᱜᱟᱹᱞᱛᱤ ᱠᱟᱱᱟ, ᱥᱮ ᱪᱮᱫ ᱞᱮᱠᱟ ᱠᱟᱱᱟ, ᱮᱠᱮᱱ ᱟᱢᱨᱮᱱ ᱠᱟᱱᱟ ᱠᱤᱱ ᱜᱤᱫᱽᱨᱟᱹ, ᱟᱨ ᱱᱩᱭᱮ ᱚᱠᱟ ᱥᱮᱡᱚᱜᱼᱟ, ᱱᱚᱣᱟ ᱨᱮᱭᱟᱜ ᱡᱟᱦᱟᱱ ᱰᱤᱥᱤᱡᱚᱱ ᱫᱚ ᱵᱟᱠᱚ ᱮᱢᱟ ᱢᱮᱭᱟ? ᱵᱟᱠᱚ ᱮᱢᱟ ᱫᱤᱧᱟ, ᱱᱚᱣᱟ ᱨᱮᱭᱟᱜ ᱰᱤᱥᱤᱡᱚᱱ ᱫᱚ ᱵᱟᱠᱚ ᱮᱢᱟ ᱫᱤᱧᱟ, ᱪᱮᱫ ᱦᱚᱸ ᱵᱟᱠᱚ ᱮᱢᱟ ᱫᱤᱧᱟ᱾ ᱟᱨ ᱪᱮᱫ ᱦᱚᱸ ᱵᱟᱠᱚ ᱮᱢ ᱠᱟᱫᱤᱧᱟ ᱚᱸᱰᱮᱱᱟᱜ ᱰᱤᱥᱤᱡᱚᱱ᱾ ᱩᱱᱠᱩ ᱦᱚᱲ ᱫᱚᱠᱚ ᱢᱚᱡᱽ ᱜᱮᱭᱟ, ᱵᱟᱠᱚ ᱢᱮᱛᱟ ᱫᱤᱧᱟ, ᱩᱱᱠᱩ ᱠᱚ ᱢᱮᱛᱟᱧ ᱠᱟᱱᱟ, ᱮᱱᱦᱚᱸ ᱡᱟᱦᱟᱸ ᱛᱤᱥᱚᱜ ᱵᱮᱱ ᱢᱤᱫ ᱴᱷᱮᱡᱚᱜ ᱜᱮᱭᱟ, ᱚᱱᱟᱛᱮ ᱵᱟᱵᱚᱱ ᱱᱚᱝᱠᱟᱱ ᱠᱤᱱᱟ ᱱᱩᱠᱤᱱ ᱫᱚ᱾ ᱚᱱᱟ ᱰᱤᱥᱤᱡᱚᱱ ᱫᱚᱠᱚ ᱮᱢᱟᱣᱫᱤᱧ ᱛᱟᱦᱮᱸᱫ ᱜᱮᱭᱟ᱾ ᱵᱚᱞᱮ ᱠᱚ ᱢᱮᱛᱟ ᱠᱤᱱᱟ, ᱟᱨ ᱩᱱᱤ ᱵᱟᱠᱚ ᱢᱮᱛᱟᱣ ᱫᱮᱭᱟ, "ᱦᱮᱸᱫᱟ ᱢᱟᱹᱭ, ᱟᱞᱚᱢ ᱱᱚᱝᱠᱟ ᱵᱟᱲᱟᱭᱟ, ᱵᱚᱞᱮ ᱱᱩᱭ ᱡᱟᱶᱟᱭᱮ ᱦᱮᱡ ᱠᱟᱱᱟ, ᱵᱚᱞᱮ ᱱᱩᱭ ᱤᱫᱤᱭᱮᱫ ᱢᱮᱭᱟ, ᱪᱟᱞᱟᱜ ᱢᱮ ᱱᱩᱭ ᱥᱟᱶ", ᱱᱚᱣᱟ ᱠᱚ ᱠᱟᱛᱷᱟ ᱵᱟᱠᱚ ᱢᱮᱛᱟᱣ ᱫᱮᱭᱟ ᱩᱱᱤ? ᱩᱱᱤ ᱠᱚ ᱢᱮᱛᱟᱭ ᱠᱟᱱ ᱜᱮᱭᱟ, ᱢᱮᱛᱟᱭ ᱠᱟᱱᱟ ᱠᱚ, ᱚᱱᱠᱟ ᱫᱚ ᱵᱟᱠᱚ ᱠᱚ ᱢᱚᱱᱮᱭᱟ, ᱜᱤᱫᱽᱨᱟᱹ ᱢᱮᱱᱟᱜ ᱠᱤᱱᱟ᱾ ᱩᱱᱤ ᱫᱚ ᱩᱱᱤ ᱠᱟᱢᱟᱨ ᱠᱚᱲᱟ ᱴᱷᱮᱡ ᱵᱚᱞᱚᱜ ᱨᱮᱜᱮ ᱛᱤᱨ ᱢᱤᱨ ᱮᱠᱫᱚᱢ, ᱩᱱᱠᱩ ᱮᱠᱫᱚᱢ ᱱᱚᱝᱠᱟ ᱠᱚ ᱨᱚᱲ ᱫᱟᱲᱮᱭᱟᱜ ᱠᱟᱱᱟ ᱚᱱᱟ ᱵᱤᱪᱟᱹᱨ ᱨᱮ᱾ ᱟᱞᱮ ᱜᱤᱫᱽᱨᱟᱹ ᱦᱚᱸᱞᱮ ᱫᱟᱭᱟᱣᱟᱜ ᱠᱤᱱ ᱛᱮ ᱟᱞᱮ ᱫᱚ ᱩᱱᱟᱹᱜ ᱫᱷᱟᱹᱵᱤᱡ ᱫᱚ ᱵᱟᱞᱮ ᱥᱮᱱ ᱞᱮᱱᱟ᱾ ᱢᱮᱱᱠᱷᱟᱱ ᱮᱠᱫᱚᱢ ᱨᱟᱸᱜᱟᱣ ᱨᱟᱸᱜᱤ ᱩᱱᱤ ᱠᱟᱢᱟᱨ ᱴᱷᱮᱡ ᱵᱚᱞᱚᱜ, ᱡᱟᱵ ᱩᱱᱤ ᱠᱟᱢᱟᱨ ᱴᱷᱮᱡ ᱠᱚ ᱵᱚᱞᱚᱜ ᱠᱚ ᱵᱟᱲᱟᱭ ᱠᱮᱫᱮ ᱠᱷᱟᱡ, ᱛᱚ ᱩᱱᱤ ᱚᱠᱚᱭ ᱠᱟᱢᱟᱨ ᱠᱟᱱᱟ ᱩᱱᱠᱩ ᱟᱛᱳ ᱨᱮᱱ, ᱩᱱᱠᱩ ᱨᱮᱱ ᱜᱮ ᱟᱞᱮ ᱴᱷᱮᱡ ᱠᱚ ᱟᱹᱜᱩ ᱠᱟᱫᱮᱭᱟ᱾ ᱩᱱᱤ ᱵᱟᱹᱦᱩ ᱠᱩᱲᱤ ᱥᱮᱱ ᱠᱟᱛᱮ ᱩᱱᱤ ᱯᱩᱨᱟᱹᱭ ᱮᱜᱮᱨ ᱠᱮᱫᱮᱭᱟ᱾ ᱮᱜᱮᱨ ᱠᱟᱛᱮ ᱤᱧ ᱠᱚ ᱞᱟᱹᱭ ᱟᱹᱫᱤᱧᱟ᱾ ᱤᱱᱟᱹ ᱠᱟᱛᱮ ᱤᱧᱤᱧ ᱢᱮᱱ ᱠᱮᱫᱟ, ᱟᱪᱪᱷᱟᱭ ᱵᱟᱹᱲᱤᱡ ᱠᱮᱫᱟ, ᱟᱹᱜᱩ ᱨᱩᱣᱟᱹᱲ ᱤᱭᱟᱹᱧ᱾ ᱚᱱᱟ ᱦᱚᱸᱧ ᱢᱮᱱᱫᱟ, ᱜᱤᱫᱽᱨᱟᱹ ᱢᱮᱱᱟᱜ ᱠᱤᱱᱟᱹ᱾ ᱪᱟᱞᱟᱣ ᱞᱮᱱᱟᱹᱧ, ᱟᱹᱜᱩ ᱠᱮᱫᱮᱭᱟᱹᱧ, ᱢᱤᱫ ᱧᱤᱫᱟᱹ ᱞᱤᱧ ᱛᱟᱦᱮᱸᱭᱮᱱᱟ᱾ ᱟᱨᱦᱚᱸ ᱟᱠᱚ ᱪᱟᱞᱟᱣ ᱱᱟᱹᱧ ᱟᱠᱚ ᱚᱲᱟᱜ ᱛᱮ, ᱚᱸᱰᱮ ᱤᱭᱟᱹ ᱵᱚᱫᱚᱞᱮᱱ ᱛᱟᱭᱟ᱾ ᱵᱚᱫᱚᱞᱮᱱ ᱠᱷᱟᱡ ᱤᱧ ᱪᱮᱫ ᱦᱚᱸ ᱵᱟᱹᱧ ᱢᱮᱛᱟ ᱫᱮᱭᱟ, ᱟᱨᱮ ᱩᱰᱩᱠᱱᱟ ᱛᱟᱢᱤᱞᱱᱟᱰᱩ᱾ ᱛᱟᱢᱤᱞᱱᱟᱰᱩ ᱜᱤᱫᱽᱨᱟᱹ ᱫᱚ ᱚᱱᱠᱟ ᱜᱮ ᱵᱟᱹᱜᱤ ᱦᱚᱴᱚᱣᱟᱜ ᱠᱤᱱᱟᱹᱧ, ᱤᱧ ᱦᱟᱨᱟ ᱠᱮᱫ ᱠᱤᱱᱟᱹᱧ, ᱵᱩᱨᱩ ᱠᱮᱫ ᱠᱤᱱᱟᱹᱧ᱾ ᱜᱤᱫᱽᱨᱟᱹᱭ ᱨᱟᱹᱯᱩᱫ ᱞᱮᱱᱟ, ᱩᱱ ᱨᱮᱦᱚᱸ ᱞᱮ ᱠᱷᱚᱡᱽ ᱞᱮᱫᱮ ᱜᱮᱭᱟ, ᱵᱟᱠᱚ ᱦᱮᱡ ᱞᱮᱱᱟ᱾ ᱱᱤᱛᱚᱜ ᱫᱚ ᱜᱤᱫᱽᱨᱟᱹ ᱵᱚᱞᱮ ᱥᱠᱩᱞ ᱨᱮᱧ ᱵᱷᱚᱨᱛᱤ ᱟᱠᱟᱫ ᱠᱤᱱᱟᱹ, ᱩᱱᱠᱤᱱᱟᱜ ᱜᱤᱫᱽᱨᱟᱹ ᱡᱤᱱᱫᱜᱤ ᱵᱟᱹᱲᱤᱡ ᱫᱟ᱾ ᱟᱡ ᱫᱚ ᱚᱱᱮ ᱚᱱᱠᱟ ᱚᱠᱟ ᱠᱚᱨᱮ ᱪᱚᱭ ᱫᱟᱬᱟ ᱵᱟᱲᱟ ᱠᱟᱱᱟ, ᱜᱤᱫᱽᱨᱟᱹ ᱫᱚᱭ ᱤᱠᱟᱹ ᱴᱩᱠᱤᱱ ᱠᱟᱱᱟ᱾ ᱟᱨ ᱱᱤᱛᱚᱜ ᱜᱤᱫᱽᱨᱟᱹᱣᱟᱜ ᱢᱤᱫᱴᱮᱡ ᱵᱟᱝ ᱵᱮᱱᱟᱣ ᱠᱟᱱ ᱛᱟᱭᱟ, ᱢᱤᱫᱴᱮᱡ ᱵᱮᱱᱟᱣ ᱠᱟᱱ ᱛᱟᱭᱟ᱾ ᱟᱫᱚ ᱩᱱᱤ ᱜᱤᱫᱽᱨᱟᱹ ᱡᱮᱢᱚᱱ ᱤᱧ ᱴᱷᱮᱡ ᱦᱮᱡ ᱥᱮᱴᱮᱨᱚᱜ, ᱱᱚᱣᱟ ᱟᱵᱮᱱᱟᱜ ᱪᱮᱱᱮᱞ ᱢᱟᱫᱽᱫᱷᱚᱢ ᱛᱮ, ᱟᱨ ᱠᱚ ᱟᱹᱜᱩ ᱦᱚᱴᱚ ᱠᱟᱭ, ᱤᱧ ᱪᱮᱫ ᱦᱚᱸ ᱵᱟᱹᱧ ᱢᱮᱛᱟ ᱠᱚ᱾ ᱟᱨ ᱵᱟᱠᱚ ᱟᱹᱜᱩ ᱦᱚᱴᱚ ᱠᱟᱭ, ᱛᱚᱵᱮ ᱤᱧ ᱟᱨᱦᱚᱸ ᱱᱚᱣᱟ ᱥᱳᱥᱟᱞ ᱢᱤᱰᱤᱭᱟ ᱠᱮ ᱡᱟᱹᱨᱤᱭᱟ ᱟᱜᱟᱨ ᱟᱵᱮᱱ ᱫᱷᱟᱹᱵᱤᱡ ᱤᱱᱟᱹᱜ ᱵᱮᱱ ᱤᱭᱟᱹᱣᱟᱹᱧ ᱠᱷᱟᱡ, ᱛᱚᱵᱮ ᱴᱷᱤᱠ ᱜᱮᱭᱟ, ᱤᱧ ᱟᱜᱽᱞᱟ ᱠᱟᱫᱚᱢ ᱤᱧ ᱩᱴᱷᱟᱹᱣᱟ, ᱡᱮᱢᱚᱱ ᱜᱤᱫᱽᱨᱟᱹᱣᱟᱜ ᱡᱤᱱᱫᱜᱤ ᱫᱚ ᱵᱟᱹᱧ ᱵᱟᱹᱲᱤᱡ ᱦᱚᱪᱚᱣᱟᱜᱼᱟ᱾ ᱟᱪᱪᱷᱟ, ᱱᱚᱣᱟ ᱟᱫᱷᱟᱨ ᱛᱮᱧ ᱵᱩᱡᱷᱟᱹᱣ ᱠᱮᱫᱟ, ᱡᱟᱦᱟᱸ ᱜᱤᱫᱽᱨᱟᱹ ᱫᱚ ᱢᱤᱫᱴᱮᱡ ᱟᱢ ᱴᱷᱮᱡ ᱢᱮᱱᱟᱭᱟ ᱟᱨ ᱜᱤᱫᱽᱨᱟᱹ ᱩᱱᱤ ᱴᱷᱮᱡ ᱢᱮᱱᱟᱭᱟ ᱢᱤᱫᱴᱮᱡ᱾ ᱵᱟᱱᱟᱨ ᱜᱤᱫᱽᱨᱟᱹ ᱩᱱᱤ ᱴᱷᱮᱡ ᱜᱮ ᱢᱮᱱᱟᱜ ᱠᱤᱱᱟ᱾ ᱵᱟᱱᱟᱨ ᱜᱤᱫᱽᱨᱟᱹ ᱜᱮ ᱩᱱᱤ ᱴᱷᱮᱡ ᱢᱮᱱᱟᱜ ᱠᱤᱱᱟ᱾ ᱵᱟᱱᱟᱨ᱾ ᱟᱪᱪᱷᱟ᱾ ᱩᱱᱤ ᱴᱷᱮᱡ ᱜᱮ᱾ ᱟᱨ ᱩᱱᱠᱤᱱ ᱜᱤᱫᱽᱨᱟᱹ ᱫᱚ ᱪᱮᱫ ᱞᱮᱠᱟᱨᱮ ᱤᱫᱤ ᱠᱮᱫ ᱠᱤᱱᱟ ᱩᱱᱤ ᱴᱷᱮᱡ ᱫᱚᱠᱤᱱ ᱪᱟᱞᱟᱣ ᱮᱱᱟ? ᱩᱱᱠᱤᱱ ᱫᱚ ᱱᱚᱝᱠᱟ ᱨᱮ ᱦᱮᱡ ᱮᱱᱟ, ᱩᱱᱤ ᱟᱡ ᱜᱚᱜᱚ ᱵᱟᱦᱨᱮ ᱨᱮ ᱛᱟᱦᱮᱸ ᱠᱟᱱᱟ᱾ ᱟᱞᱮ ᱫᱚᱞᱮ ᱢᱮᱱ ᱞᱮᱫᱟ ᱡᱟᱹᱱᱤᱡ ᱢᱚᱡᱽ ᱞᱟᱹᱜᱤᱫ ᱜᱮ, ᱟᱞᱮ ᱫᱚ ᱢᱚᱡᱽ ᱞᱟᱹᱜᱤᱫ ᱜᱮᱞᱮ ᱪᱟᱞᱟᱣ ᱞᱮᱱᱟ, ᱟᱡ ᱜᱚᱜᱚ ᱟᱹᱜᱩ ᱞᱮ ᱪᱟᱞᱟᱣ ᱞᱮᱱᱟ, ᱢᱮᱱᱠᱷᱟᱱ ᱤᱧ ᱚᱸᱰᱮ ᱢᱟᱠᱚ ᱫᱟᱞ ᱛᱷᱟᱯᱚ ᱠᱤᱫᱤᱧᱟ᱾ ᱟᱫᱚ ᱢᱟᱱ ᱞᱤᱭᱟ ᱚᱱᱠᱟ ᱠᱚ ᱫᱟᱞᱮᱧᱟ, ᱟᱫᱚ ᱤᱧ ᱫᱚ ᱚᱸᱰᱮ ᱫᱚᱧ ᱛᱟᱦᱮᱱᱟ? ᱟᱨ ᱱᱚᱣᱟ ᱠᱚ ᱢᱤᱛᱟᱹᱧ ᱠᱟᱱᱟ ᱵᱚᱞᱮ ᱞᱮ ᱜᱚᱡ ᱢᱮᱭᱟ᱾ ᱟᱨ ᱪᱮᱫ ᱦᱩᱭᱩᱜᱼᱟ? ᱟᱫᱚ ᱱᱚᱣᱟ ᱫᱚ ᱚᱠᱚᱭᱴᱟᱜ ᱢᱮᱛᱟᱢ ᱠᱟᱱᱟ? ᱱᱚᱣᱟ ᱫᱚ ᱦᱟᱱᱦᱟᱨᱤᱧᱮ ᱢᱮᱛᱟᱫᱤᱧ ᱛᱟᱦᱮᱸᱫ᱾ ᱦᱟᱱᱦᱟᱨ ᱢᱮ ᱢᱮᱛᱟᱢ ᱠᱟᱱᱟ, ᱦᱮᱸ, ᱪᱮᱫ ᱦᱩᱭᱩᱜᱼᱟ ᱵᱟᱝ ᱦᱩᱭᱩᱜᱼᱟ ᱮᱱᱛᱮ ᱧᱮᱞ ᱢᱮ᱾ ᱟᱫᱚ ᱚᱱᱟᱛᱮ ᱤᱧ ᱦᱚᱧ ᱵᱚᱛᱚᱨ ᱮᱱᱟ᱾ ᱵᱚᱛᱚᱨ ᱮᱱᱟᱹᱧ, ᱱᱚᱣᱟ ᱫᱚ ᱮᱠᱫᱚᱢ ᱦᱟᱹᱠᱤᱠᱟᱛ ᱵᱟᱛᱮ ᱢᱮᱱ ᱠᱟᱣᱫᱤᱧᱟ᱾ ᱟᱪᱪᱷᱟ, ᱟᱫᱚ ᱱᱚᱣᱟᱧ ᱠᱩᱞᱤᱭᱮᱫ ᱢᱮ ᱛᱟᱦᱮᱸᱜᱼᱟ, ᱵᱚᱞᱮ ᱩᱱᱤ ᱟᱢᱨᱮᱱ ᱟᱭᱳ ᱴᱷᱮᱱ ᱩᱱᱠᱤᱱ ᱜᱤᱫᱽᱨᱟᱹ ᱡᱟᱦᱟᱸ ᱟᱢᱮᱢ ᱟᱹᱥᱩᱞᱮᱫ ᱠᱤᱱ ᱛᱟᱦᱮᱱᱟ, ᱟᱫᱚ ᱪᱤᱠᱟᱛᱮ ᱩᱱᱤ ᱴᱷᱮᱱ ᱫᱚᱠᱤᱱ ᱪᱟᱞᱟᱣ ᱮᱱᱟ? ᱩᱱᱤ ᱫᱚ, ᱤᱧ ᱫᱚ ᱪᱟᱞᱟᱣ ᱞᱮᱱᱟᱞᱮ, ᱟᱞᱮ ᱫᱚ ᱟᱡ ᱜᱚᱜᱚ ᱟᱹᱜᱩ ᱞᱟᱹᱜᱤᱫ ᱞᱮ ᱪᱟᱞᱟᱣ ᱞᱮᱱᱟ᱾ ᱟᱞᱮ ᱫᱚ ᱵᱟᱹᱲᱤᱡ ᱞᱟᱹᱜᱤᱫ ᱫᱚ ᱵᱟᱞᱮ ᱪᱟᱞᱟᱣ ᱞᱮᱱᱟ᱾ ᱪᱮᱫᱟᱜ ᱟᱡ ᱜᱚᱜᱚ ᱠᱟᱱᱟ ᱠᱤᱱ ᱡᱟᱱᱟᱢ ᱟᱠᱟᱫᱮᱭᱟ, ᱡᱟᱱᱟᱢ ᱜᱚᱜᱚ ᱴᱷᱮᱱ ᱫᱚᱠᱤᱱ ᱪᱟᱞᱟᱜ ᱠᱚᱣᱟ ᱜᱤᱫᱽᱨᱟᱹ᱾ ᱟᱫᱚ ᱟᱞᱮ ᱫᱚ ᱟᱹᱜᱩ ᱞᱮ ᱪᱟᱞᱟᱣ ᱞᱮᱱᱟ᱾ ᱟᱹᱜᱩ ᱪᱟᱞᱟᱣ ᱠᱟᱛᱮ ᱩᱱᱤ ᱫᱚ ᱥᱠᱩᱞ ᱨᱮᱧ ᱵᱷᱚᱨᱛᱤ ᱟᱠᱟᱫ ᱠᱤᱱ ᱛᱟᱦᱮᱸᱱᱟ᱾ ᱚᱸᱰᱮ ᱠᱷᱚᱡ ᱜᱮ 9-11 ᱠᱚᱞ ᱠᱟᱜ ᱠᱤᱱᱟᱹᱧ᱾ ᱟᱪᱪᱷᱟ, ᱥᱠᱩᱞ ᱨᱮᱢ ᱵᱷᱚᱨᱛᱤ ᱟᱠᱟᱫ ᱠᱤᱱ ᱛᱟᱦᱮᱸᱱᱟ? ᱦᱮᱸ, ᱵᱷᱚᱨᱛᱤ, ᱵᱟᱱᱟᱨ ᱜᱤᱧ ᱵᱷᱚᱨᱛᱤ ᱟᱠᱟᱫ ᱠᱤᱱᱟ᱾ ᱟᱫᱚ ᱟᱪᱪᱷᱟ, ᱩᱱᱠᱤᱱ ᱜᱤᱫᱽᱨᱟᱹ ᱫᱚ ᱚᱠᱟ ᱥᱠᱩᱞ ᱨᱮᱢ ᱵᱷᱚᱨᱛᱤ ᱟᱠᱟᱫ ᱠᱤᱱᱟ? ᱠᱟᱹᱴᱷᱤᱵᱟᱹᱨᱤ᱾ ᱠᱟᱹᱴᱷᱤᱵᱟᱹᱨᱤ ᱨᱮ᱾ ᱦᱮᱸ, ᱠᱟᱲᱟᱴᱟᱱ ᱠᱟᱹᱴᱷᱤᱵᱟᱹᱨᱤ᱾ ᱟᱪᱪᱷᱟ, ᱱᱚᱣᱟ ᱠᱚ ᱡᱟᱹᱱᱤᱡ ᱟᱹᱰᱤ ᱢᱟᱨᱟᱝ, ᱱᱤᱛᱚᱜ ᱟᱢᱟᱜ ᱫᱩᱠᱷᱟᱹᱞᱤ ᱠᱟᱛᱷᱟᱢ ᱞᱟᱹᱭ ᱠᱮᱫᱟ, ᱟᱹᱰᱤ ᱟᱢᱟᱜ ᱡᱤᱱᱫᱜᱤ ᱨᱮᱭᱟᱜ ᱱᱚᱣᱟ ᱫᱩᱠ ᱨᱮᱭᱟᱜ ᱠᱟᱛᱷᱟ, ᱟᱢᱟᱜ ᱚᱱᱛᱚᱨ ᱨᱮᱭᱟᱜ ᱠᱟᱛᱷᱟ, ᱡᱟᱦᱟᱸ ᱟᱢᱟᱜ ᱨᱟᱜᱚᱜ ᱠᱟᱱ ᱛᱟᱢᱟ ᱡᱤᱣᱤ᱾ ᱟᱫᱚ ᱱᱚᱣᱟ ᱤᱭᱟᱹᱛᱮ ᱤᱧᱦᱚᱸ ᱟᱹᱰᱤ ᱫᱩᱠ ᱜᱤᱧ ᱵᱩᱡᱷᱟᱹᱣ ᱮᱫᱟ᱾ ᱟᱨ ᱱᱚᱣᱟ ᱛᱤᱱᱟᱹᱜ ᱠᱚ ᱧᱮᱧᱮᱞ ᱠᱟᱱᱟ, ᱱᱩᱠᱩ ᱦᱚᱸ ᱥᱟᱱᱟᱢ ᱫᱩᱠ ᱠᱚ ᱵᱩᱡᱷᱟᱹᱣᱮᱫ ᱠᱟᱱ ᱜᱮᱭᱟ, ᱡᱟᱦᱟᱸ ᱟᱢᱟᱜ ᱠᱟᱹᱦᱱᱤ ᱟᱸᱡᱚᱢ ᱛᱮ, ᱡᱟᱦᱟᱸ ᱟᱢᱟᱜ ᱱᱚᱣᱟ ᱡᱤᱭᱚᱱ ᱨᱮᱭᱟᱜ ᱠᱟᱛᱷᱟ ᱟᱹᱰᱤ ᱜᱟᱹᱦᱤᱨ ᱜᱮᱛᱟᱢᱟ, ᱟᱹᱰᱤ ᱠᱷᱟᱹᱱᱫᱽᱨᱤᱧ ᱜᱮᱛᱟᱢᱟ᱾ ᱟᱫᱚ ᱱᱤᱛᱚᱜ ᱡᱟᱦᱟᱸ ᱟᱢᱟᱜ ᱥᱚᱸᱜᱮ ᱱᱚᱝᱠᱟ ᱦᱩᱭ ᱠᱟᱱᱟ, ᱱᱚᱣᱟ ᱛᱚ ᱱᱚᱝᱠᱟ ᱡᱟᱦᱟᱸ ᱱᱩᱭᱮ ᱟᱢ ᱥᱚᱸᱜᱮ ᱵᱮᱣᱦᱟᱨ ᱠᱟᱫᱟ, ᱡᱟᱦᱟᱸ ᱟᱢ ᱫᱷᱩᱲᱤ ᱮᱨᱟᱢ ᱠᱟᱱᱟ ᱟᱢᱟᱜ ᱢᱮᱫ ᱨᱮ, ᱛᱚ ᱱᱚᱣᱟ ᱫᱚ ᱦᱟᱸᱜ ᱛᱤᱱᱟᱹᱜ ᱫᱤᱱ ᱦᱩᱭᱱᱟ ᱱᱤᱛ ᱦᱟᱹᱵᱤᱡ ᱛᱮ, ᱵᱚᱞᱮ ᱛᱤᱱᱟᱹᱜ ᱫᱤᱱ ᱱᱤᱛ ᱫᱷᱟᱹᱵᱤᱡ ᱛᱮ ᱱᱩᱭ ᱫᱚ 3 ᱥᱟᱞ ᱚᱱᱠᱟ ᱵᱟᱹᱲᱤᱡ ᱮ ᱠᱟᱹᱢᱤ ᱪᱩᱠᱟᱹᱣ ᱠᱮᱫᱟ᱾ 3 ᱥᱟᱞ? ᱦᱮᱸ, ᱱᱤᱛ ᱱᱚᱣᱟ ᱫᱚ ᱛᱮᱥᱨᱟ ᱥᱟᱞ ᱦᱩᱭᱩᱜ ᱠᱟᱱ ᱛᱟᱭᱟ᱾ ᱟᱨ ᱛᱮᱥᱨᱟ ᱥᱟᱞ ᱨᱮ ᱡᱚᱛᱚ ᱥᱚᱸᱜᱮ ᱤᱧ ᱵᱟᱲᱟᱭ ᱠᱮᱫᱮᱭᱟ ᱟᱨ ᱡᱚᱛᱚ ᱥᱚᱸᱜᱮ ᱤᱧ ᱥᱟᱵ ᱠᱮᱫᱮᱭᱟ, ᱢᱮᱱᱠᱷᱟᱱ ᱵᱚᱞᱮ ᱤᱧ ᱫᱚ ᱥᱟᱠ ᱨᱮᱧ ᱵᱩᱡᱷᱟᱹᱣᱮᱫ ᱛᱟᱦᱮᱸᱫ᱾ ᱞᱟᱥᱴ ᱨᱮ ᱯᱩᱨᱟᱹ ᱨᱤᱯᱳᱨᱴ ᱤᱧ ᱵᱟᱲᱟᱭ ᱠᱮᱫᱟ᱾ ᱟᱨ ᱦᱚᱞᱟ ᱢᱟᱦᱫᱮᱨ ᱫᱚᱧ ᱥᱟᱵ ᱠᱮᱫᱮᱭᱟ ᱨᱟᱝᱜᱮ ᱦᱟᱛ᱾ ᱨᱟᱝᱜᱮ ᱦᱟᱛ᱾ ᱨᱟᱝᱜᱮ ᱦᱟᱛ᱾ ᱦᱚᱞᱟ ᱢᱟᱦᱫᱮᱨ ᱫᱚ ᱚᱠᱚᱭ ᱥᱚᱸᱜᱮᱢ ᱥᱟᱵ ᱠᱮᱫᱮᱭᱟ? ᱩᱱᱤ ᱫᱚ ᱢᱤᱫᱴᱮᱡ ᱦᱚᱲ ᱠᱚᱲᱟᱭ ᱛᱟᱦᱮᱸ ᱠᱟᱱᱟ᱾ ᱟᱪᱪᱷᱟ᱾ ᱠᱟᱹᱴᱤᱡ ᱩᱢᱮᱨ ᱨᱮᱱ ᱠᱚᱲᱟ ᱠᱟᱱᱟᱭ᱾ ᱟᱪᱪᱷᱟ᱾ ᱵᱚᱞᱮ ᱤᱧᱮ ᱧᱮᱞ ᱠᱤᱫᱤᱧ ᱠᱷᱟᱡ ᱩᱱᱤ ᱯᱷᱳᱱ ᱟᱫᱮᱭᱟ᱾ ᱟᱪᱪᱷᱟ, ᱡᱟᱦᱟᱸ ᱩᱱᱤ ᱠᱚᱲᱟ ᱥᱚᱸᱜᱮ ᱨᱟᱸᱜᱮ ᱦᱟᱛᱮᱢ ᱥᱟᱵ ᱠᱮᱫᱮᱭᱟ, ᱩᱱᱤ ᱫᱚ ᱟᱢᱮᱢ ᱵᱟᱲᱟᱭᱮ ᱜᱮᱭᱟ ᱥᱮ ᱪᱮᱫ? ᱦᱮᱸ, ᱩᱱᱤ ᱫᱚ ᱯᱩᱨᱟᱹᱧ ᱧᱮᱞ ᱴᱷᱤᱠ ᱠᱟᱫᱮᱭᱟ, ᱢᱮᱱᱠᱷᱟᱱ ᱟᱛᱳ ᱫᱚ ᱵᱟᱹᱧ ᱵᱟᱲᱟᱭ ᱛᱟᱭᱟ᱾ ᱟᱪᱪᱷᱟ᱾ ᱢᱮᱱᱠᱷᱟᱱ ᱧᱮᱞ ᱜᱟᱹᱰᱤ ᱱᱚᱢᱵᱚᱨ ᱦᱚᱸᱧ ᱵᱟᱲᱟᱭ ᱛᱟᱭ ᱜᱮᱭᱟ᱾ ᱟᱪᱪᱷᱟ᱾ ᱟᱨᱤᱧ ᱧᱮᱞ ᱴᱷᱤᱠ ᱠᱟᱫᱮᱭᱟ ᱩᱱᱤ ᱫᱚ, ᱩᱱᱤ ᱠᱚᱲᱟ ᱫᱚ᱾ ᱦᱮᱸ, ᱛᱚ ᱱᱚᱣᱟ ᱠᱟᱱᱟ ᱟᱢᱟᱜ ᱫᱩᱠ ᱨᱮᱭᱟᱜ ᱠᱟᱛᱷᱟ᱾ ᱟᱫᱚ ᱞᱟᱥᱴ ᱨᱮ ᱱᱟᱦᱟᱜ ᱱᱤᱭᱟᱹᱧ ᱠᱩᱞᱤ ᱢᱮᱭᱟ, ᱥᱟᱱᱟᱢ ᱫᱤᱥᱚᱢ ᱦᱚᱲ ᱠᱚ ᱱᱤᱭᱟᱹ ᱠᱚ ᱟᱥᱚᱜᱼᱟ, ᱡᱟᱦᱟᱸ ᱫᱚ ᱟᱵᱮᱱ ᱱᱩᱱᱟᱹᱜ ᱫᱤᱱ ᱵᱮᱱ ᱥᱚᱝᱥᱟᱨ ᱠᱮᱫᱟ, ᱡᱟᱦᱟᱸ ᱵᱟᱨᱭᱟ ᱜᱤᱫᱽᱨᱟᱹ ᱵᱮᱱ ᱡᱟᱱᱟᱢ ᱠᱮᱫ ᱠᱤᱱᱟᱹ, ᱟᱨ ᱵᱟᱨᱭᱟ ᱜᱤᱫᱽᱨᱟᱹ ᱱᱚᱜᱼᱚᱭ ᱠᱤᱱ ᱦᱟᱨᱟ ᱵᱩᱨᱩᱜ ᱠᱟᱱᱟ, ᱩᱱᱠᱤᱱ ᱡᱟᱦᱟᱸ ᱟᱢᱮᱢ ᱞᱟᱹᱭᱮᱫ ᱠᱟᱱᱟ ᱥᱠᱩᱞ ᱨᱮ ᱵᱷᱚᱨᱛᱤ ᱟᱠᱟᱫ ᱠᱤᱱᱟᱹ, ᱟᱫᱚ ᱡᱩᱫᱤ ᱟᱵᱮᱱ ᱱᱚᱝᱠᱟ ᱦᱮᱱᱛᱮ ᱱᱟᱛᱮ ᱵᱮᱱ ᱛᱟᱦᱮᱱᱟ, ᱛᱚ ᱱᱩᱠᱤᱱᱟᱜ ᱡᱤᱱᱫᱜᱤ ᱵᱟᱹᱲᱤᱡᱚᱜ ᱛᱟᱹᱠᱤᱱᱟ, ᱡᱟᱦᱟᱸ ᱟᱵᱮᱱ ᱠᱟᱠᱷᱟᱱ ᱛᱮ ᱱᱩᱠᱤᱱ ᱵᱟᱨᱭᱟ ᱜᱤᱫᱽᱨᱟᱹ ᱡᱟᱦᱟᱸᱭ ᱠᱤᱱ ᱦᱟᱨᱟ ᱵᱩᱨᱩᱜ ᱠᱟᱱ, ᱱᱩᱠᱤᱱᱟᱜ ᱡᱤᱱᱫᱜᱤ ᱟᱹᱰᱤ ᱠᱷᱟᱛᱨᱟ ᱨᱮ ᱢᱮᱱᱟᱜ ᱛᱟᱹᱠᱤᱱᱟ᱾ ᱟᱫᱚ ᱢᱩᱪᱟᱹᱫ ᱨᱮ ᱱᱤᱭᱟᱹᱜᱮ ᱦᱟᱸᱜ ᱤᱧ ᱠᱩᱞᱤ ᱢᱮᱭᱟ, ᱡᱟᱦᱟᱸ ᱱᱩᱭᱮ ᱟᱢᱨᱮᱱ ᱡᱩᱨᱤᱯᱟᱹᱨᱤ ᱠᱟᱱᱟ ᱵᱮᱱ, ᱱᱤᱱᱟᱹᱜ ᱫᱤᱱ ᱵᱮᱱ ᱥᱚᱝᱥᱟᱨ ᱠᱮᱫᱟ, ᱛᱟᱦᱮᱸᱭᱮᱱᱟ ᱵᱮᱱ ᱢᱤᱫ ᱛᱮ ᱥᱟᱶᱛᱮ, ᱟᱨ ᱱᱩᱭ ᱱᱩᱱᱟᱹᱜ ᱮ ᱵᱟᱹᱲᱤᱡ ᱪᱩᱠᱟᱹᱣ ᱠᱮᱫᱟ, ᱟᱢ ᱥᱚᱸᱜᱮ ᱱᱚᱝᱠᱟᱭ ᱵᱮᱣᱦᱟᱨ ᱠᱮᱫᱟ, ᱛᱚ ᱱᱤᱛᱚᱜ ᱡᱟᱦᱟᱸ ᱱᱟᱦᱟᱜ ᱩᱱᱤ ᱡᱟᱦᱟᱸ ᱨᱮᱜᱮ ᱢᱮᱱᱟᱭᱟ, ᱱᱚᱣᱟ ᱵᱷᱤᱰᱤᱭᱳ ᱧᱮᱞᱛᱮ ᱡᱩᱫᱤ ᱟᱢᱟᱜ ᱱᱚᱣᱟ ᱫᱩᱠ ᱨᱮᱭᱟᱜ ᱠᱟᱛᱷᱟ ᱟᱨ ᱥᱮ ᱱᱚᱝᱠᱟ ᱫᱤᱥᱚᱢ ᱦᱚᱲ ᱛᱟᱞᱟᱨᱮ ᱟᱢᱟᱜ ᱥᱚᱫᱚᱨ ᱮ ᱵᱩᱡᱷᱟᱹᱣ ᱠᱮᱫ ᱠᱷᱟᱡ, ᱡᱩᱫᱤ ᱟᱭᱟᱜ ᱱᱟᱥᱮᱭᱟᱜ ᱚᱱᱟ ᱚᱱᱛᱚᱨ ᱨᱮ ᱱᱚᱣᱟ ᱫᱩᱠ ᱟᱡ ᱦᱚᱸᱭ ᱵᱷᱤᱡᱟᱹᱣᱟᱭ ᱠᱷᱟᱱ, ᱛᱚᱵᱮ ᱩᱱᱤ ᱡᱩᱫᱤ ᱟᱢ ᱴᱷᱮᱡ ᱦᱤᱡᱩᱜ ᱮ ᱢᱮᱱ ᱠᱷᱟᱡ, ᱪᱮᱫ ᱟᱢᱮᱢ ᱟᱯᱱᱟᱨᱮᱭᱟ ᱥᱮ ᱪᱮᱫ ᱞᱮᱠᱟ? ᱤᱧᱟᱹᱜ ᱠᱟᱛᱷᱟ ᱱᱚᱣᱟ ᱢᱟᱫᱽᱫᱷᱚᱢ ᱪᱮᱱᱮᱞ ᱨᱮ ᱟᱜᱟᱨ ᱤᱧᱟᱹᱜ ᱵᱚᱞᱮ ᱤᱧᱟᱹᱜ ᱠᱟᱛᱷᱟᱭ ᱪᱟᱞᱟᱣᱟᱜ ᱠᱷᱟᱡ, ᱛᱚᱵᱮ ᱱᱤᱭᱟᱹ ᱢᱟᱫᱽᱫᱷᱚᱢ ᱪᱮᱱᱮᱞ ᱛᱮ ᱟᱜᱟᱨ ᱩᱱᱤ ᱫᱟᱹᱵᱤ ᱵᱟᱲᱟᱭ ᱠᱷᱟᱡ, ᱛᱚᱵᱮᱧ ᱫᱚᱦᱚ ᱨᱩᱣᱟᱹᱲ ᱜᱮᱭᱟ, ᱵᱚᱞᱮ ᱜᱟᱹᱞᱛᱤ ᱥᱟᱹᱛᱤᱧ ᱢᱟᱯ ᱠᱟᱛᱟᱭ ᱜᱮᱭᱟ᱾ ᱟᱨ ᱡᱩᱫᱤ ᱚᱱᱠᱟ ᱜᱮ ᱟᱨᱦᱚᱸ ᱡᱩᱫᱤ ᱤᱧ ᱠᱷᱚᱵᱚᱨᱤᱧ ᱵᱟᱲᱟ ᱠᱮᱫ, ᱛᱚ ᱤᱧ ᱵᱟᱹᱧ ᱫᱚᱦᱚᱭᱮᱭᱟ, ᱚᱱᱟ ᱫᱚ ᱜᱮᱨᱮᱱᱴᱤ ᱜᱮᱛᱤᱧᱟ᱾ ᱢᱤᱫ ᱫᱚᱢ ᱫᱚᱧ ᱤᱠᱟᱹ ᱪᱩᱠᱟᱹᱣ ᱠᱮᱫᱮᱭᱟ, ᱟᱫᱚ ᱱᱤᱭᱟᱹ ᱫᱚᱢ ᱵᱚᱞᱮ ᱪᱮᱫ ᱞᱮᱠᱟᱜ ᱠᱟᱱᱟ ᱱᱤᱭᱟᱹ ᱫᱚᱢ ᱦᱚᱸ, ᱚᱱᱟᱛᱮᱧ ᱢᱮᱱᱮᱫ ᱛᱟᱦᱮᱸᱫ, ᱟᱪᱪᱷᱟ ᱴᱷᱤᱠ ᱜᱮᱭᱟ, ᱜᱤᱫᱽᱨᱟᱹ ᱢᱮᱱᱟᱜ ᱠᱚᱣᱟ, ᱫᱚᱦᱚᱭ ᱜᱮ᱾ ᱢᱮᱱᱠᱷᱟᱱ ᱱᱤᱛ ᱦᱚᱸ ᱟᱨᱦᱚᱸ ᱚᱱᱟ ᱪᱚᱞᱚᱱ ᱢᱟ ᱟᱨᱦᱚᱸ ᱵᱟᱹᱲᱤᱡ ᱪᱟᱞᱟᱜ ᱠᱟᱱ ᱛᱟᱭᱟ᱾ ᱟᱫᱚ ᱚᱱᱟᱛᱮ ᱱᱤᱛᱚᱜ ᱟᱹᱠᱷᱨᱤ ᱣᱟᱨᱱᱤᱝ ᱤᱧ ᱮᱢᱟᱭ ᱠᱟᱱᱟ, ᱟᱵᱮᱱᱟᱜ ᱢᱟᱫᱽᱫᱷᱚᱢ ᱪᱮᱱᱮᱞ ᱛᱮ ᱟᱜᱟᱨ ᱩᱱᱤ ᱧᱮᱞᱮᱫ ᱠᱷᱟᱱ ᱟᱨ ᱫᱤᱥᱚᱢ ᱦᱚᱲᱟᱜ ᱱᱚᱣᱟ ᱡᱩᱫᱤ ᱱᱩᱭᱟᱜ ᱵᱮᱱ ᱱᱚᱝᱠᱟᱭ ᱠᱷᱟᱡ ᱟᱨᱮ ᱥᱩᱫᱷᱟᱹᱨᱚᱜ ᱠᱷᱟᱡ, ᱛᱚᱵᱮᱧ ᱫᱚᱦᱚ ᱨᱩᱣᱟᱹᱲᱮᱭᱟ, ᱟᱨ ᱵᱟᱭ ᱥᱩᱫᱷᱟᱹᱨᱚᱜ ᱠᱷᱟᱡ, ᱛᱚᱵᱮ ᱤᱧ ᱫᱚ ᱵᱟᱹᱧ ᱫᱚᱦᱚᱭᱮᱭᱟ᱾ ᱦᱮᱸ, ᱛᱚ ᱰᱟᱭᱨᱮᱠᱴ᱾ ᱟᱨ ᱢᱩᱪᱟᱹᱫ ᱨᱮ, ᱟᱪᱪᱷᱟ, ᱩᱱᱤᱭᱟᱜ ᱡᱟᱦᱟᱸ ᱧᱩᱛᱩᱢ ᱠᱟᱱ ᱛᱟᱭᱟ, ᱚᱱᱟ ᱢᱤᱫ ᱫᱚᱢ ᱞᱟᱹᱭ᱾ ᱩᱱᱤᱭᱟᱜ ᱧᱩᱛᱩᱢ ᱫᱚ ᱠᱟᱱᱟ ᱢᱩᱱᱤ ᱥᱚᱨᱮᱱ᱾ ᱟᱪᱪᱷᱟ, ᱴᱷᱤᱠ᱾ ᱛᱚ ᱡᱟᱦᱟᱸ ᱟᱵᱚ ᱯᱮ ᱥᱟᱱᱟᱢ ᱫᱤᱥᱚᱢ ᱨᱮᱱ ᱦᱚᱲ ᱱᱚᱜᱼᱚᱭ ᱯᱮ ᱟᱸᱡᱚᱢ ᱠᱮᱫᱟ, ᱡᱟᱦᱟᱸ ᱱᱩᱭ, ᱟᱢᱟᱜ ᱧᱩᱛᱩᱢ? ᱤᱧᱟᱹᱜ ᱧᱩᱛᱩᱢ ᱫᱚ ᱠᱟᱱᱟ ᱨᱟᱡᱮᱥ ᱦᱮᱢᱵᱨᱚᱢ᱾ ᱨᱟᱡᱮᱥ ᱦᱮᱢᱵᱨᱚᱢ ᱥᱮᱡ ᱠᱷᱚᱡ ᱡᱟᱦᱟᱸ ᱟᱭᱟᱜ ᱡᱤᱱᱫᱜᱤ ᱨᱮᱭᱟᱜ ᱫᱩᱠᱷᱟᱹᱞᱤ ᱠᱟᱛᱷᱟᱭ ᱞᱟᱹᱭ ᱥᱟᱰᱮ ᱠᱮᱫᱟ, ᱡᱟᱦᱟᱸ ᱟᱹᱠᱤᱱᱟᱜ ᱜᱷᱟᱨᱚᱸᱡᱽ, ᱡᱟᱦᱟᱸ ᱡᱩᱨᱤᱯᱟᱹᱨᱤ ᱛᱟᱞᱟᱨᱮ ᱱᱚᱝᱠᱟᱱᱟᱜ ᱮᱴᱠᱮᱴᱚᱬᱮ ᱥᱤᱨᱡᱟᱹᱣ ᱠᱟᱱᱟ ᱟᱨ ᱱᱚᱝᱠᱟ ᱱᱩᱠᱤᱱ ᱪᱮᱛᱟᱱ ᱨᱮ ᱦᱩᱭ ᱠᱟᱱᱟ᱾ ᱟᱨ ᱡᱟᱦᱟᱸ ᱢᱩᱱᱤ ᱥᱚᱨᱮᱱ, ᱡᱟᱦᱟᱸ ᱟᱢ ᱵᱷᱤᱰᱤᱭᱳ ᱱᱚᱣᱟᱢ ᱧᱮᱧᱮᱞ ᱠᱟᱱ ᱠᱷᱟᱱ, ᱡᱟᱦᱟᱸ ᱱᱩᱭ ᱟᱢᱨᱮᱱ ᱨᱟᱡᱮᱥ ᱦᱮᱢᱵᱨᱚᱢ ᱠᱟᱱᱟᱭ, ᱡᱟᱦᱟᱸ ᱟᱢᱨᱮᱱ ᱡᱟᱦᱟᱸ ᱫᱚ ᱪᱷᱟᱛᱟ ᱫᱟᱨᱮ ᱠᱟᱱᱟᱭ, ᱱᱩᱭᱟᱜ ᱱᱚᱝᱠᱟᱱ ᱫᱩᱠ ᱵᱮᱲᱟ ᱨᱮ ᱢᱮᱱᱟᱭᱟ, ᱡᱟᱦᱟᱸ ᱩᱱᱠᱤᱱ ᱜᱤᱫᱽᱨᱟᱹ ᱢᱮᱱᱟᱜ ᱠᱤᱱᱟᱹ, ᱟᱵᱮᱱ ᱨᱮᱱ ᱵᱟᱱᱟᱨ ᱜᱤᱫᱽᱨᱟᱹ ᱢᱮᱱᱟᱜ ᱠᱚᱣᱟ, ᱟᱨ ᱡᱩᱫᱤ ᱟᱵᱮᱱᱟᱜ ᱱᱚᱝᱠᱟ ᱦᱟᱱᱛᱮ ᱱᱟᱛᱮ ᱵᱮᱱ ᱛᱟᱦᱮᱱ ᱠᱷᱟᱹᱛᱤᱨ ᱛᱮ ᱟᱵᱮᱱ ᱨᱮᱱ ᱜᱤᱫᱽᱨᱟᱹᱣᱟᱜ ᱡᱤᱱᱫᱜᱤ ᱟᱹᱰᱤ ᱫᱟᱣ ᱨᱮ ᱢᱮᱱᱟᱜᱼᱟ, ᱩᱱᱠᱤᱱᱟᱜ ᱵᱟᱹᱲᱤᱡᱚᱜ ᱠᱟᱱᱟ᱾ ᱟᱫᱚ ᱚᱱᱟ ᱟᱢᱮᱢ ᱦᱩᱫᱤᱥ ᱛᱤᱭᱳᱜ ᱠᱷᱟᱡ, ᱵᱩᱡᱷᱟᱹᱣᱮᱫ ᱠᱷᱟᱡ, ᱡᱟᱦᱟᱸ ᱱᱩᱭ ᱟᱢᱮ ᱦᱚᱦᱚᱭᱮᱫ ᱠᱟᱱᱟ, ᱱᱩᱭᱮ ᱨᱟᱜ ᱮᱫ ᱠᱟᱱᱟ, ᱡᱟᱦᱟᱸ ᱱᱩᱭᱟᱜ ᱨᱟᱜ ᱟᱲᱟᱝ ᱟᱢᱟᱜ ᱞᱩᱛᱩᱨ ᱦᱟᱹᱵᱤᱡ ᱡᱩᱫᱤ ᱟᱸᱡᱚᱢ ᱠᱷᱟᱡ, ᱤᱧᱟᱹᱜ ᱱᱮᱦᱚᱨ ᱢᱮᱱᱟᱜᱼᱟ ᱡᱮ ᱟᱢ ᱱᱩᱭ ᱴᱷᱮᱡ ᱦᱤᱡᱩᱜ ᱢᱮ, ᱟᱨᱮ ᱟᱯᱱᱟᱨ ᱢᱮᱭᱟ, ᱟᱨ ᱟᱵᱮᱱᱟᱜ ᱥᱚᱝᱥᱟᱨ ᱱᱟᱣᱟ ᱛᱮ ᱯᱷᱤᱨ ᱛᱮᱵᱮᱱ ᱡᱤᱣᱮᱫ ᱵᱮᱨᱮᱫ ᱫᱟᱲᱮᱭᱟᱜᱼᱟ᱾ ᱱᱤᱭᱟᱹ ᱠᱚ ᱟᱸᱥ ᱞᱟᱹᱭ ᱠᱟᱛᱮᱫ ᱟᱢ ᱴᱷᱮᱡ ᱱᱤᱭᱟᱹ ᱜᱮ ᱤᱧᱟᱹᱜ ᱱᱮᱦᱚᱨ, ᱟᱨ ᱥᱟᱶᱛᱮ ᱥᱟᱱᱟᱢ ᱫᱤᱥᱚᱢ ᱦᱚᱲ ᱠᱚ ᱱᱚᱣᱟ ᱡᱟᱦᱟᱸ ᱟᱯᱮᱭᱟᱜ ᱱᱩᱭ ᱫᱩᱠ ᱨᱮᱭᱟᱜ ᱠᱟᱛᱷᱟ ᱡᱟᱦᱟᱸ ᱯᱮ ᱟᱸᱡᱚᱢ ᱠᱮᱫᱟ, ᱟᱨ ᱱᱩᱭ ᱞᱟᱹᱜᱤᱫ ᱡᱟᱦᱟᱱᱟᱜ ᱥᱟᱡᱮᱥᱚᱱ ᱞᱮᱠᱟᱱ ᱚᱱᱠᱟᱱᱟᱜ ᱠᱟᱛᱷᱟ ᱢᱮᱱᱟᱜ ᱠᱷᱟᱡ, ᱟᱯᱮ ᱠᱚᱢᱮᱱᱴ ᱢᱟᱫᱽᱫᱷᱚᱢ ᱛᱮ ᱡᱟᱹᱨᱩᱲ ᱚᱞ ᱠᱟᱛᱮ ᱯᱮ ᱠᱳᱞᱟ᱾ ᱱᱤᱭᱟᱹ ᱜᱮ ᱟᱯᱮ ᱴᱷᱮᱡ ᱱᱮᱦᱚᱨ᱾ ᱢᱟ ᱥᱟᱱᱟᱢ ᱠᱚ ᱢᱩᱪᱟᱹᱫ ᱨᱮ ᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾